ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢ᱾ ᱞᱟᱦᱟ ᱫᱤᱱ ᱦᱤᱞᱳᱜ ᱫᱚ ᱟᱵᱚ ᱵᱚᱱ ᱠᱚᱨᱟᱣ ᱟᱠᱟᱫ ᱛᱟᱦᱮᱱᱟ 26 ᱱᱚᱢᱵᱚᱨ ᱫᱷᱟᱹᱵᱤᱡ᱾ ᱛᱮᱦᱮᱧ ᱫᱚ ᱵᱮᱥᱤᱠᱟᱞᱤ ᱡᱟᱦᱟᱸ ᱵᱚᱱ ᱧᱮᱞᱟ, ᱚᱱᱟ ᱫᱚ ᱦᱩᱭᱩᱜ ᱠᱟᱱᱟ ᱳᱯᱮᱱ ᱰᱟᱭᱤᱥ᱾ Open dais. Open dais ᱫᱚ ᱢᱮᱱ ᱫᱚ ᱪᱮᱫ ᱞᱮᱠᱟ? ᱡᱮ ᱱᱚᱜᱼᱚᱭ ᱞᱟᱦᱟᱛᱮ ᱡᱟᱦᱟᱸ ᱠᱚᱥᱪᱮᱱ ᱠᱚ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱠᱞᱳᱡᱽ ᱰᱟᱭᱤᱥ᱾ ᱢᱟᱱᱮ ᱱᱚᱣᱟ ᱰᱟᱭᱤᱥ ᱨᱮᱱᱟᱜ ᱡᱮᱦᱮᱛᱩ ᱛᱤᱱᱟᱹᱜ ᱥᱟᱨᱯᱷᱮᱥ ᱢᱮᱱᱟᱜ ᱟᱠᱟᱫᱟ, ᱛᱚᱞ ᱢᱮᱱᱟᱜ ᱟᱠᱟᱫᱟ ᱪᱷᱚᱴᱟ, ᱛᱟᱦᱞᱮ ᱱᱚᱣᱟ ᱪᱷᱚᱴᱟ ᱛᱚᱞ ᱡᱩᱫᱤ ᱵᱚᱱ ᱨᱟᱲᱟᱭᱟ, ᱛᱟᱦᱚᱞᱮ ᱵᱤᱵᱷᱤᱱᱱᱚ ᱨᱚᱠᱚᱢ ᱥᱮᱯ ᱧᱮᱞᱚᱜᱼᱟ᱾ ᱡᱮᱢᱚᱱ ᱱᱚᱜᱼᱚᱭ ᱡᱮ ᱡᱟᱦᱟᱸ ᱡᱮᱢᱚᱱ 27 ᱱᱚᱢᱵᱚᱨ ᱨᱮᱱᱟᱜ ᱡᱟᱦᱟᱸ ᱠᱚᱥᱪᱮᱱ ᱢᱮᱱᱟᱜ ᱟᱠᱟᱫᱟ, ᱛᱟᱦᱞᱮ ᱱᱚᱣᱟ ᱫᱚ ᱚᱱᱟ ᱵᱮᱥᱤᱠᱟᱞᱤ ᱡᱟᱦᱟᱸ ᱳᱯᱮᱱ ᱰᱟᱭ, ᱢᱟᱱᱮ ᱡᱟᱦᱟᱸ ᱰᱟᱭᱤᱥ ᱛᱟᱦᱮᱸ ᱠᱟᱱᱟ, ᱚᱱᱟ ᱜᱮ ᱡᱩᱫᱤ ᱵᱚᱱ ᱨᱟᱲᱟᱭᱟ, ᱛᱟᱦᱞᱮ ᱠᱷᱟᱱ ᱫᱚ ᱱᱤᱝᱠᱟ ᱥᱮᱯ ᱨᱮᱱᱟᱜ ᱧᱮᱞᱚᱜᱼᱟ᱾ ᱛᱟᱦᱚᱞᱮ ᱳᱯᱮᱱ ᱰᱟᱭᱤᱥ ᱨᱮᱫᱚ ᱱᱚᱣᱟ ᱨᱮᱱᱟᱜ ᱠᱚᱥᱪᱮᱱ ᱠᱚᱫᱚ ᱪᱮᱫ ᱞᱮᱠᱟ ᱵᱚᱱ ᱥᱚᱞᱵᱷᱟ, ᱧᱮᱞ ᱢᱟᱵᱚᱱ ᱦᱟᱸᱜ᱾ ᱟᱪᱪᱷᱟ, ᱳᱯᱮᱱ ᱰᱟᱭᱤᱥ ᱨᱮᱱᱟᱜ ᱫᱚ ᱯᱨᱚᱛᱛᱮᱠᱴᱟ ᱨᱮ ᱱᱚᱜᱼᱚᱭ ᱡᱮ ᱟᱞᱴᱟᱨᱱᱮᱴ ᱡᱟᱦᱟᱸ ᱥᱟᱨᱯᱷᱮᱥ ᱢᱮᱱᱟᱜ ᱟᱠᱟᱫᱟ, ᱟᱞᱴᱟᱨᱱᱮᱴ ᱥᱟᱨᱯᱷᱮᱥ ᱜᱮ ᱦᱩᱭᱩᱜ ᱠᱟᱱᱟ ᱚᱱᱟ ᱨᱮᱱᱟᱜ ᱚᱯᱳᱡᱤᱴ ᱥᱟᱨᱯᱷᱮᱥ᱾ ᱢᱟᱱᱮ ᱟᱞᱴᱟᱨᱱᱮᱴ ᱢᱟᱱᱮ ᱢᱤᱫᱴᱮᱱ ᱯᱚᱨ ᱢᱤᱫᱴᱮᱱ ᱡᱟᱦᱟᱸᱴᱟᱜ, ᱡᱮᱢᱚᱱ ᱡᱩᱫᱤᱧ ᱧᱮᱞᱟ, ᱱᱚᱜᱼᱚᱭ ᱞᱟᱝ 1 ᱢᱮᱱᱟᱜ ᱟᱠᱟᱫᱟ, 1 ᱮᱨ ᱯᱚᱨᱮ 3, ᱛᱟᱦᱞᱮ 1 ᱟᱨ 3 ᱦᱩᱭᱩᱜ ᱠᱟᱱᱟ ᱵᱮᱥᱤᱠᱟᱞᱤ 1 ᱨᱮᱱᱟᱜ ᱚᱯᱳᱡᱤᱴ ᱥᱟᱨᱯᱷᱮᱥ ᱦᱩᱭᱩᱜ ᱠᱟᱱᱟ 3᱾ ᱟᱨ ᱱᱚᱜᱼᱚᱭ ᱡᱮᱢᱚᱱ 4, 4 ᱢᱤᱫᱴᱮᱱ ᱯᱚᱨ ᱢᱤᱫᱴᱮᱱ, 4 ᱮᱨ ᱯᱚᱨ ᱛᱤᱱᱟᱹᱜ ᱦᱩᱭᱩᱜ ᱠᱟᱱᱟ? 4, ᱱᱚᱣᱟ ᱡᱩᱫᱤ ᱵᱚᱱ ᱵᱟᱫᱟ, ᱛᱟᱦᱞᱮ 4 ᱟᱨ 5, ᱛᱟᱦᱞᱮ 4 ᱨᱮᱱᱟᱜ ᱚᱯᱳᱡᱤᱴ ᱥᱟᱨᱯᱷᱮᱥ ᱦᱩᱭᱩᱜ ᱠᱟᱱᱟ 5᱾ ᱛᱟᱦᱞᱮ ᱡᱟᱦᱟᱸ ᱥᱟᱨᱮᱡ ᱮᱱᱟ 2 ᱟᱨ 6, ᱛᱟᱦᱞᱮ 2 ᱨᱮᱱᱟᱜ ᱚᱯᱳᱡᱤᱴ ᱦᱩᱭᱩᱜ ᱠᱟᱱᱟ 6᱾ ᱱᱮᱠᱥᱴ ᱡᱮᱢᱚᱱ ᱵᱚᱱ ᱧᱮᱞᱟ, ᱱᱚᱣᱟ ᱡᱮᱢᱚᱱ ᱢᱮᱱᱟᱜ ᱟᱠᱟᱫᱟ, ᱱᱚᱣᱟ ᱨᱮᱱᱟᱜ ᱟᱞᱴᱟᱨᱱᱮᱴ ᱥᱟᱨᱯᱷᱮᱥ, ᱢᱟᱱᱮ ᱢᱤᱫᱴᱮᱱ ᱯᱚᱨ ᱢᱤᱫᱴᱮᱱ᱾ ᱱᱚᱣᱟ ᱡᱮᱢᱚᱱ ᱮᱴ the rate ᱨᱮᱱᱟᱜ ᱟᱞᱴᱟᱨᱱᱮᱴ ᱦᱩᱭᱩᱜ ᱠᱟᱱᱟ ᱠᱚᱯᱤᱨᱟᱭᱤᱴ, ᱛᱟᱦᱞᱮ ᱮᱴ the rate ᱨᱮᱱᱟᱜ ᱟᱞᱴᱟᱨᱱᱮᱴ ᱥᱟᱨᱯᱷᱮᱥ ᱦᱩᱭᱩᱜ, ᱢᱟᱱᱮ ᱵᱤᱯᱚᱨᱤᱛ, ᱢᱟᱱᱮ ᱮᱴ the rate ᱨᱮᱱᱟᱜ ᱚᱯᱳᱡᱤᱴ ᱥᱟᱨᱯᱷᱮᱥ, ᱢᱟᱱᱮ ᱮᱴ the rate ᱨᱮᱱᱟᱜ ᱟᱞᱴᱟᱨᱱᱮᱴ ᱡᱟᱦᱟᱸ ᱦᱩᱭᱩᱜ ᱠᱟᱱᱟ ᱠᱚᱯᱤᱨᱟᱭᱤᱴ, ᱛᱟᱦᱞᱮ ᱱᱚᱣᱟ ᱠᱤᱱᱛᱩ ᱢᱤᱫᱴᱮᱱ ᱯᱚᱨ ᱢᱤᱫᱴᱮᱱ ᱡᱟᱦᱟᱸ ᱦᱩᱭᱩᱜ ᱠᱟᱱᱟ, ᱚᱱᱟ ᱫᱚᱵᱚᱱ ᱢᱮᱛᱟᱜ ᱠᱟᱱ, ᱚᱱᱟ ᱜᱮ ᱦᱩᱭᱩᱜᱼᱟ ᱱᱚᱣᱟ ᱨᱮᱱᱟᱜ ᱚᱯᱳᱡᱤᱴ ᱥᱟᱨᱯᱷᱮᱥ᱾ ᱛᱟᱦᱞᱮ H ᱨᱮᱱᱟᱜ ᱟᱞᱴᱟᱨᱱᱮᱴ ᱯᱟᱨᱥᱮᱱᱴᱮᱡᱽ ᱯᱚᱨᱮ ᱡᱟᱦᱟᱸ ᱢᱮᱱᱟᱜ ᱟᱠᱟᱫᱟ ᱰᱚᱞᱟᱨ, ᱛᱟᱦᱞᱮ H ᱨᱮᱱᱟᱜ ᱚᱯᱳᱡᱤᱴ ᱥᱟᱨᱯᱷᱮᱥ ᱦᱩᱭᱩᱜ ᱠᱟᱱᱟ, H ᱨᱮᱱᱟᱜ ᱚᱯᱳᱡᱤᱴ ᱥᱟᱨᱯᱷᱮᱥ ᱦᱩᱭᱩᱜ ᱠᱟᱱᱟ ᱰᱚᱞᱟᱨ᱾ ᱛᱟᱦᱞᱮ ᱡᱟᱦᱟᱸ ᱥᱟᱨᱮᱡ ᱮᱱᱟ ᱯᱟᱨᱥᱮᱱᱴᱮᱡᱽ ᱟᱨ ᱥᱴᱟᱨ, ᱛᱟᱦᱞᱮ ᱯᱟᱨᱥᱮᱱᱴᱮᱡᱽ ᱨᱮᱱᱟᱜ ᱚᱯᱳᱡᱤᱴ ᱦᱩᱭᱩᱜᱼᱟ ᱥᱴᱟᱨ᱾ ᱡᱩᱫᱤ ᱵᱩᱡᱷᱟᱹᱣ ᱧᱟᱢ ᱠᱟᱱ ᱠᱷᱟᱱ ᱫᱚ ᱱᱚᱰᱮ ᱞᱟᱹᱭ ᱛᱟᱵᱚᱱ ᱯᱮ, 1 ᱨᱮᱱᱟᱜ ᱚᱯᱳᱡᱤᱴ ᱛᱤᱱᱟᱹᱜ ᱦᱩᱭᱩᱜᱼᱟ? 5᱾ 1 ᱨᱮᱱᱟᱜ ᱚᱯᱳᱡᱤᱴ ᱦᱩᱭᱩᱜᱼᱟ 5᱾ ᱛᱟᱦᱞᱮ 3 ᱨᱮᱱᱟᱜ ᱚᱯᱳᱡᱤᱴ ᱦᱩᱭᱩᱜ ᱠᱟᱱᱟ 4᱾ ᱛᱟᱦᱞᱮ 1 ᱨᱮᱱᱟᱜ ᱚᱯᱳᱡᱤᱴ ᱦᱩᱭᱩᱜ ᱠᱟᱱᱟ 5, 3 ᱨᱮᱱᱟᱜ ᱚᱯᱳᱡᱤᱴ ᱦᱩᱭᱩᱜ ᱠᱟᱱᱟ 4᱾ ᱛᱟᱦᱞᱮ ᱡᱟᱦᱟᱸ ᱥᱟᱨᱮᱡ ᱮᱱᱟ 2 ᱟᱨ 6, ᱛᱟᱦᱞᱮ 2 ᱨᱮᱱᱟᱜ ᱚᱯᱳᱡᱤᱴ ᱦᱩᱭᱩᱜ ᱠᱟᱱᱟ 6᱾ ᱟᱪᱪᱷᱟ, ᱱᱚᱣᱟ ᱡᱩᱫᱤ ᱵᱚᱱ ᱧᱮᱞᱟ ᱟᱞᱴᱟᱨᱱᱮᱴ, ᱛᱟᱦᱞᱮ E ᱨᱮᱱᱟᱜ ᱟᱞᱴᱟᱨᱱᱮᱴ ᱦᱩᱭᱩᱜ ᱠᱟᱱᱟ F, ᱛᱟᱦᱞᱮ E ᱨᱮᱱᱟᱜ ᱚᱯᱳᱡᱤᱴ ᱦᱩᱭᱩᱜ ᱠᱟᱱᱟ ᱛᱤᱱᱟᱹᱜ? F᱾ ᱱᱚᱣᱟ ᱡᱩᱫᱤ ᱵᱚᱱ ᱧᱮᱞᱟ A ᱢᱤᱫᱴᱮᱱ ᱯᱚᱨ ᱢᱤᱫᱴᱮᱱ, ᱛᱟᱦᱞᱮ A ᱯᱚᱨᱮ ᱢᱮᱱᱟᱜ ᱟᱠᱟᱫᱟ C, ᱛᱟᱦᱞᱮ A ᱨᱮᱱᱟᱜ ᱵᱤᱯᱚᱨᱤᱛ ᱦᱩᱭᱩᱜ ᱠᱟᱱᱟ C᱾ ᱟᱨ B ᱟᱨ D ᱥᱟᱨᱮᱡ ᱮᱱᱟ, ᱛᱟᱦᱞᱮ B ᱨᱮᱱᱟᱜ ᱵᱤᱯᱚᱨᱤᱛ ᱦᱩᱭᱩᱜ ᱠᱟᱱᱟ D᱾ ᱱᱚᱰᱮ ᱵᱚᱱ ᱞᱟᱹᱭ ᱢᱟ ᱛᱟᱦᱚᱞᱮ ᱯᱨᱚᱥᱱᱚ 31, ᱪᱮᱫ ᱢᱮᱱᱫᱟᱭ ᱡᱮ, ᱛᱟᱦᱞᱮ ᱱᱚᱰᱮ ᱠᱷᱚᱱ ᱡᱩᱫᱤ ᱵᱚᱱ ᱧᱮᱞᱟ ᱚᱠᱟᱴᱟᱜ ᱨᱮᱱᱟᱜ ᱵᱤᱯᱚᱨᱤᱛ, ᱡᱮᱢᱚᱱ ᱰᱚᱞᱟᱨ, ᱛᱟᱦᱞᱮ ᱰᱚᱞᱟᱨ ᱨᱮᱱᱟᱜ ᱵᱤᱯᱚᱨᱤᱛ ᱦᱩᱭᱩᱜ ᱠᱟᱱᱟ H, ᱟᱨ ᱯᱟᱨᱥᱮᱱᱴᱮᱡᱽ ᱨᱮᱱᱟᱜ ᱵᱤᱯᱚᱨᱤᱛ ᱦᱩᱭᱩᱜ ᱠᱟᱱᱟ ᱠᱚᱯᱤᱨᱟᱭᱤᱴ, ᱛᱟᱦᱞᱮ ᱰᱚᱞᱟᱨ ᱨᱮᱱᱟᱜ ᱵᱤᱯᱚᱨᱤᱛ ᱦᱩᱭᱩᱜ ᱠᱟᱱᱟ H, percentage ᱨᱮᱱᱟᱜ ᱵᱤᱯᱚᱨᱤᱛ ᱦᱩᱭᱩᱜ ᱠᱟᱱᱟ ᱠᱚᱯᱤᱨᱟᱭᱤᱴ, ᱛᱟᱦᱞᱮ ᱯᱟᱨᱥᱮᱱᱴᱮᱡᱽ ᱨᱮᱱᱟᱜ ᱵᱤᱯᱚᱨᱤᱛ ᱦᱩᱭᱩᱜ ᱠᱟᱱᱟ ᱠᱚᱯᱤᱨᱟᱭᱤᱴ, ᱛᱟᱦᱞᱮ ᱡᱟᱦᱟᱸ ᱥᱟᱨᱮᱡ ᱮᱱᱟ ᱚᱱᱟ ᱫᱚ ᱦᱩᱭᱩᱜ ᱠᱟᱱᱟ ᱛᱟᱦᱞᱮ ᱮᱴ the rate R delta, ᱛᱟᱦᱞᱮ ᱮᱴ the rate ᱨᱮᱱᱟᱜ ᱵᱤᱯᱚᱨᱤᱛ ᱦᱩᱭᱩᱜᱼᱟ ᱰᱮᱞᱴᱟ, ᱴᱨᱟᱭᱮᱝᱜᱮᱞ ᱡᱟᱦᱟᱸ ᱜᱮᱵᱚᱱ ᱢᱮᱛᱟᱜᱼᱟ᱾ ᱛᱟᱦᱞᱮ ᱱᱚᱰᱮ ᱠᱷᱚᱱᱟᱜ ᱵᱟᱪᱷᱟᱣ ᱠᱟᱛᱮ ᱞᱟᱹᱭ ᱛᱟᱵᱚᱱ ᱯᱮ ᱚᱠᱟᱴᱟᱜ ᱱᱚᱣᱟ ᱨᱮᱱᱟᱜ ᱚᱠᱟᱴᱟᱜ ᱚᱯᱥᱮᱱ ᱴᱷᱤᱠᱚᱜᱼᱟ ᱟᱨᱠᱤ᱾ ᱡᱩᱫᱤ ᱱᱚᱣᱟ ᱵᱚᱱ ᱠᱞᱳᱡᱽ ᱥᱟᱨᱯᱷᱮᱥ, ᱢᱟᱱᱮ ᱠᱞᱳᱡᱽ ᱰᱟᱭᱤᱥ ᱵᱚᱱ ᱵᱮᱱᱟᱣᱟ, ᱛᱟᱦᱞᱮ ᱢᱟᱱᱮ ᱚᱠᱟᱴᱟᱜ ᱧᱮᱞᱚᱜᱼᱟ? B ᱨᱮᱱᱟᱜ ᱜᱚᱢᱠᱮ᱾ ᱚᱠᱚᱭ ᱢᱮᱱᱫᱟ? ᱚᱯᱥᱮᱱ B ᱯᱮ ᱢᱮᱱᱫᱟ᱾ ᱟᱪᱪᱷᱟ, ᱴᱷᱤᱠ ᱜᱮᱭᱟ᱾ ᱡᱩᱫᱤ ᱵᱚᱱ ᱧᱮᱞᱟ, ᱱᱚᱰᱮ ᱠᱷᱚᱱ ᱫᱚᱵᱚᱱ ᱪᱤᱠᱟᱹᱭᱟ, ᱠᱚᱥᱪᱮᱱ ᱨᱮᱱᱟᱜ ᱚᱯᱥᱮᱱ ᱵᱚᱱ ᱮᱞᱤᱢᱤᱱᱮᱴᱟ᱾ ᱚᱯᱥᱮᱱ ᱵᱚᱱ ᱮᱞᱤᱢᱤᱱᱮᱴᱟ, ᱡᱮᱢᱚᱱ ᱪᱮᱫ ᱵᱚᱱ ᱵᱟᱲᱟᱭᱟ ᱡᱮ ᱵᱟᱨᱭᱟ ᱵᱤᱯᱚᱨᱤᱛ ᱥᱟᱨᱯᱷᱮᱥ ᱛᱤᱱ ᱨᱮᱦᱚᱸ ᱢᱤᱫ ᱥᱟᱶ ᱵᱟᱝ ᱧᱮᱞᱚᱜᱼᱟ, ᱠᱤᱝᱵᱟ ᱛᱤᱱ ᱨᱮᱦᱚᱸ ᱢᱤᱫ ᱥᱟᱶ ᱵᱟᱝ ᱫᱟᱱᱟᱝᱚᱜᱼᱟ᱾ ᱛᱟᱦᱚᱞᱮ ᱱᱚᱣᱟ ᱚᱯᱥᱮᱱ A ᱡᱩᱫᱤ ᱵᱚᱱ ᱧᱮᱞᱟ, ᱛᱟᱦᱚᱞᱮ ᱠᱷᱟᱱ ᱮᱴ ᱫᱟ ᱨᱮᱴ ᱟᱨ ᱴᱨᱟᱭᱮᱝᱜᱮᱞ, ᱮᱴ ᱫᱟ ᱨᱮᱴ ᱟᱨ ᱴᱨᱟᱭᱮᱝᱜᱮᱞ ᱢᱤᱫ ᱥᱟᱶᱛᱮ ᱧᱮᱞᱚᱜ ᱠᱟᱱᱟ, ᱢᱟᱱᱮ ᱱᱚᱣᱟ ᱫᱚ ᱵᱟᱝ ᱦᱩᱭᱩᱜᱼᱟ᱾ ᱚᱯᱥᱮᱱ C ᱡᱩᱫᱤ ᱵᱚᱱ ᱧᱮᱞᱟ, ᱚᱯᱥᱮᱱ C ᱫᱚ ᱪᱮᱫ ᱢᱤᱞᱟᱹᱜ ᱠᱟᱱᱟ? ᱡᱮᱢᱚᱱ ᱱᱚᱜᱼᱚᱭ ᱞᱟᱝ ᱰᱚᱞᱟᱨ ᱟᱨ ᱦᱮᱡᱽ, ᱰᱚᱞᱟᱨ ᱟᱨ ᱦᱮᱡᱽ ᱢᱤᱫ ᱥᱟᱶᱛᱮ ᱧᱮᱞᱚᱜ ᱠᱟᱱᱟ, ᱛᱟᱦᱞᱮ ᱵᱤᱯᱚᱨᱤᱛ ᱥᱟᱨᱯᱷᱮᱥ ᱛᱤᱱ ᱨᱮᱦᱚᱸ ᱢᱤᱫ ᱥᱟᱶ ᱵᱟᱝ ᱧᱮᱞᱚᱜᱼᱟ, ᱠᱤᱝᱵᱟ ᱢᱤᱫ ᱥᱟᱶᱛᱮ ᱛᱤᱱ ᱨᱮᱦᱚᱸ ᱵᱟᱝ ᱫᱟᱱᱟᱝᱚᱜᱼᱟ᱾ ᱛᱟᱦᱚᱞᱮ ᱱᱚᱜᱼᱚᱭ ᱞᱟᱝ ᱡᱮ ᱰᱚᱞᱟᱨ ᱟᱨ ᱦᱮᱡᱽ ᱢᱤᱫ ᱥᱟᱶᱛᱮ ᱧᱮᱞᱚᱜ ᱠᱟᱱᱟ, ᱛᱟᱦᱞᱮ ᱱᱚᱣᱟ ᱦᱚᱸ ᱵᱟᱝ ᱦᱩᱭᱩᱜᱼᱟ᱾ ᱟᱪᱪᱷᱟ, D ᱨᱮᱱᱟᱜ ᱪᱮᱫ ᱵᱚᱱ ᱧᱮᱞ ᱮᱫᱟ? ᱯᱟᱨᱥᱮᱱᱴᱮᱡᱽ ᱟᱨ ᱠᱚᱯᱤᱨᱟᱭᱤᱴ᱾ ᱱᱚᱜᱼᱚᱭ ᱞᱟᱝ ᱡᱮ ᱯᱟᱨᱥᱮᱱᱴᱮᱡᱽ ᱟᱨ ᱠᱚᱯᱤᱨᱟᱭᱤᱴ ᱢᱤᱫ ᱥᱟᱶᱛᱮ ᱧᱮᱞᱚᱜ ᱠᱟᱱᱟ, ᱠᱤᱱᱛᱩ ᱱᱚᱣᱟ ᱫᱚ ᱮᱠᱪᱩᱭᱮᱞᱤ ᱪᱮᱫ ᱠᱟᱱᱟ? ᱯᱟᱨᱥᱮᱱᱴᱮᱡᱽ ᱨᱮᱱᱟᱜ ᱵᱤᱯᱚᱨᱤᱛ ᱠᱟᱱᱟ ᱠᱚᱯᱤᱨᱟᱭᱤᱴ᱾ ᱛᱟᱦᱞᱮ ᱢᱤᱫ ᱥᱟᱶᱛᱮ ᱡᱮᱦᱮᱛᱩ ᱧᱮᱞᱚᱜ ᱠᱟᱱᱟ, ᱛᱟᱦᱞᱮ ᱱᱚᱣᱟ ᱦᱚᱸ ᱵᱟᱝ ᱦᱩᱭᱩᱜᱼᱟ᱾ ᱛᱟᱦᱞᱮ ᱚᱯᱥᱮᱱ B ᱥᱟᱨᱮᱡ ᱮᱱᱟ ᱨᱟᱭᱤᱴ ᱟᱱᱥᱟᱨ ᱫᱚ, ᱴᱷᱤᱠ ᱜᱮᱭᱟ? ᱱᱚᱣᱟ ᱨᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ ᱛᱟᱦᱞᱮ ᱚᱠᱟᱴᱟᱜ ᱦᱩᱭᱩᱜ ᱠᱟᱱᱟ ᱟᱨᱠᱤ᱾ ᱱᱚᱣᱟ ᱨᱮᱱᱟᱜ ᱡᱮᱢᱚᱱ ᱢᱤᱫᱴᱮᱱ ᱳᱯᱮᱱ ᱰᱟᱭᱤᱥ ᱠᱟᱱᱟ, ᱱᱚᱣᱟ ᱡᱟᱦᱟᱸ ᱯᱨᱚᱥᱱᱚ, ᱱᱚᱣᱟ ᱫᱚ ᱦᱩᱭᱩᱜ ᱠᱟᱱᱟ ᱳᱯᱮᱱ ᱰᱟᱭᱤᱥ᱾ ᱛᱟᱦᱞᱮ ᱱᱚᱣᱟ ᱡᱚᱠᱷᱚᱱ ᱵᱚᱱ ᱠᱞᱳᱡᱟ, ᱛᱟᱦᱞᱮ ᱱᱚᱜᱼᱚ ᱱᱟ ᱚᱯᱥᱮᱱ ᱨᱮ ᱡᱟᱦᱟᱸ ᱠᱚ ᱮᱢ ᱢᱮᱱᱟᱜ ᱟᱠᱟᱫᱟ, ᱚᱱᱟ ᱢᱚᱫᱽᱫᱷᱮ ᱨᱮ ᱚᱠᱟᱴᱟᱜ ᱦᱩᱭᱩᱜᱼᱟ? ᱛᱚ ᱱᱚᱣᱟ ᱡᱩᱫᱤ ᱵᱚᱱ ᱧᱮᱞᱟ, ᱛᱟᱦᱞᱮ ᱪᱮᱫ ᱤᱧ ᱢᱮᱱ ᱠᱮᱫᱟ ᱡᱮ ᱯᱨᱚᱛᱛᱮᱠᱴᱟ ᱟᱞᱴᱟᱨᱱᱮᱴ ᱡᱟᱦᱟᱸ ᱥᱚᱝᱠᱷᱟ, ᱚᱱᱟ ᱜᱮ ᱦᱩᱭᱩᱜ ᱠᱟᱱᱟ ᱮᱠᱮ ᱚᱯᱚᱨᱮᱨ ᱵᱤᱯᱚᱨᱤᱛ᱾ ᱛᱟᱦᱞᱮ 1 ᱨᱮᱱᱟᱜ ᱵᱤᱯᱚᱨᱤᱛ ᱛᱤᱱᱟᱹᱜ ᱦᱩᱭᱩᱜᱼᱟ? 1 ᱨᱮᱱᱟᱜ ᱵᱤᱯᱚᱨᱤᱛ ᱦᱩᱭᱩᱜᱼᱟ 5᱾ 1 ᱨᱮᱱᱟᱜ ᱵᱤᱯᱚᱨᱤᱛ ᱦᱩᱭᱩᱜ ᱠᱟᱱᱟ 5᱾ ᱱᱚᱣᱟ ᱡᱩᱫᱤ ᱵᱚᱱ ᱧᱮᱞᱟ, 6 ᱨᱮᱱᱟᱜ ᱟᱞᱴᱟᱨᱱᱮᱴ ᱦᱩᱭᱩᱜ ᱠᱟᱱᱟ, ᱢᱟᱱᱮ ᱢᱤᱫᱴᱮᱱ ᱯᱚᱨᱮᱨ ᱥᱚᱝᱠᱷᱟ ᱦᱩᱭᱩᱜ ᱠᱟᱱᱟ 4᱾ ᱛᱟᱦᱞᱮ 6 ᱨᱮᱱᱟᱜ ᱵᱤᱯᱚᱨᱤᱛ ᱦᱩᱭᱩᱜ ᱠᱟᱱᱟ 4᱾ ᱛᱟᱦᱞᱮ ᱥᱟᱨᱮᱡ ᱮᱱᱟ ᱛᱤᱱᱟᱹᱜ? 2 ᱟᱨ 3᱾ ᱛᱟᱦᱞᱮ 2 ᱨᱮᱱᱟᱜ ᱵᱤᱯᱚᱨᱤᱛ ᱦᱩᱭᱩᱜ ᱠᱟᱱᱟ 3᱾ ᱚᱯᱥᱮᱱ ᱰᱤ ᱦᱩᱭᱩᱜᱼᱟ᱾ ᱚᱯᱥᱮᱱ ᱰᱤ᱾ ᱚᱯᱥᱮᱱ ᱰᱤ᱾ ᱚᱯᱥᱮᱱ ᱰᱤ ᱥᱮ ᱪᱮᱫ? ᱦᱳᱭ, ᱚᱯᱥᱮᱱ ᱰᱤ᱾ Option D. ᱦᱮᱸ, ᱛᱟᱦᱞᱮ ᱱᱚᱰᱮ ᱪᱮᱫ ᱵᱚᱱ ᱧᱮᱞ ᱮᱫᱟ? 1 ᱨᱮᱱᱟᱜ ᱵᱤᱯᱚᱨᱤᱛ 5, ᱟᱨ 1 ᱟᱨ 5 ᱚᱯᱥᱮᱱ ᱮ ᱨᱮ ᱧᱮᱞᱚᱜ ᱠᱟᱱᱟ ᱢᱤᱫ ᱥᱟᱶᱛᱮ, ᱛᱟᱦᱞᱮ ᱱᱚᱣᱟ ᱦᱚᱸ ᱠᱮᱱᱥᱮᱞ ᱮᱱᱟ᱾ 6 ᱟᱨ 4, 6 ᱟᱨ 4 ᱢᱤᱫ ᱥᱟᱶᱛᱮ ᱚᱯᱥᱮᱱ ᱵᱤ ᱨᱮ ᱧᱮᱞᱚᱜ ᱠᱟᱱᱟ, ᱛᱟᱦᱞᱮ ᱱᱚᱣᱟ ᱦᱚᱸ ᱵᱟᱝ ᱦᱩᱭᱩᱜᱼᱟ᱾ ᱛᱟᱦᱞᱮ ᱡᱮ ᱠᱳᱱᱳ ᱫᱩᱴᱟ ᱵᱤᱯᱚᱨᱤᱛ ᱥᱟᱨᱯᱷᱮᱥ ᱛᱤᱱ ᱨᱮᱦᱚᱸ ᱢᱤᱫ ᱥᱟᱶᱛᱮ ᱵᱟᱝ ᱧᱮᱞᱚᱜᱼᱟ, ᱟᱨ ᱛᱤᱱ ᱨᱮᱦᱚᱸ ᱢᱤᱫ ᱥᱟᱶᱛᱮ ᱵᱟᱝ ᱜᱟᱱᱚᱜᱼᱟ᱾ ᱛᱟᱦᱞᱮ two opposite surface can never be seen together and can never be hidden together. Next ᱡᱩᱫᱤ ᱵᱚᱱ ᱧᱮᱞᱟ, 2 ᱟᱨ 3, ᱚᱯᱥᱮᱱ ᱥᱤ ᱨᱮ ᱪᱮᱫ ᱦᱩᱭᱩᱜ ᱠᱟᱱᱟ? 2 ᱟᱨ 3᱾ ᱛᱟᱦᱞᱮ ᱚᱯᱥᱮᱱ ᱥᱤ 2 ᱟᱨ 3 ᱢᱤᱫ ᱥᱟᱶᱛᱮ ᱧᱮᱞᱚᱜ ᱠᱟᱱᱟ, ᱠᱤᱱᱛᱩ 2 ᱟᱨ 3 ᱮᱠᱪᱩᱭᱮᱞᱤ ᱮᱠᱮ ᱚᱯᱚᱨᱮᱨ ᱵᱤᱯᱚᱨᱤᱛ ᱠᱟᱱᱟ᱾ ᱛᱟᱦᱞᱮ ᱥᱟᱨᱮᱡ ᱮᱱᱟ ᱚᱠᱟᱴᱟᱜ? ᱚᱯᱥᱮᱱ ᱰᱤ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱚᱱᱟ ᱡᱟᱦᱟᱸ ᱫᱚᱵᱚᱱ ᱧᱮᱞ ᱠᱮᱫᱟ, ᱚᱱᱟ ᱫᱚ ᱦᱩᱭᱩᱜ ᱠᱟᱱᱟ ᱡᱮ ᱡᱩᱫᱤ ᱟᱞᱴᱟᱨᱱᱮᱴ ᱛᱟᱦᱮᱱᱟ ᱱᱚᱜᱼᱚᱭ ᱱᱚᱝᱠᱟ, ᱛᱟᱦᱞᱮ ᱚᱱᱟ ᱫᱚ ᱪᱮᱫ ᱵᱚᱱ ᱧᱮᱞ ᱠᱮᱫᱟ ᱡᱮ ᱮᱠᱴᱟ ᱯᱚᱨᱮ, ᱢᱟᱱᱮ ᱟᱞᱴᱟᱨᱱᱮᱴ ᱡᱟᱦᱟᱸ ᱥᱟᱨᱯᱷᱮᱥ, ᱚᱱᱟ ᱜᱮ ᱦᱩᱭᱩᱜ ᱠᱟᱱᱟ ᱮᱠᱮ ᱚᱯᱚᱨᱮᱨ ᱵᱤᱯᱚᱨᱤᱛ᱾ ᱟᱞᱴᱟᱨᱱᱮᱴ ᱡᱟᱦᱟᱸ ᱥᱟᱨᱯᱷᱮᱥ, ᱚᱱᱟ ᱜᱮ ᱦᱩᱭᱩᱜ ᱠᱟᱱᱟ ᱮᱠᱮ ᱚᱯᱚᱨᱮᱨ ᱵᱤᱯᱚᱨᱤᱛ᱾ ᱠᱤᱱᱛᱩ ᱡᱩᱫᱤ ᱱᱚᱝᱠᱟ ᱛᱟᱦᱮᱱᱟ, ᱛᱟᱦᱞᱮ ᱱᱚᱣᱟ ᱫᱚ ᱟᱞᱴᱟᱨᱱᱮᱴ ᱵᱟᱝᱵᱚᱱ ᱧᱮᱞ ᱫᱟᱲᱮᱭᱟᱜ ᱠᱟᱱᱟ, ᱮ ᱯᱚᱨ ᱢᱤᱫᱴᱮᱱ ᱯᱚᱨ ᱢᱤᱫᱴᱮᱱ ᱥᱚᱝᱠᱷᱟ ᱵᱟᱹᱱᱩᱜ ᱟᱠᱟᱫᱟ᱾ ᱛᱟᱦᱞᱮ ᱱᱚᱣᱟ ᱫᱚᱵᱚᱱ ᱥᱚᱞᱵᱷᱟ ᱡᱤ ᱢᱮᱛᱷᱚᱰ ᱛᱮ᱾ ᱱᱚᱝᱠᱟᱱᱟᱜ ᱫᱚᱵᱚᱱ ᱥᱚᱞᱵᱷᱟ ᱡᱤ ᱢᱮᱛᱷᱚᱰ᱾ ᱡᱤ ᱢᱮᱛᱷᱚᱰ ᱫᱚ ᱪᱮᱫ ᱞᱮᱠᱟ? ᱦᱚᱭᱛᱳ ᱵᱟᱨᱭᱟ ᱠᱟᱛᱮ ᱵᱚᱱ ᱦᱟᱛᱟᱣᱟ, ᱱᱤᱝᱠᱟᱹ ᱦᱩᱭ ᱫᱟᱲᱮᱭᱟᱜᱼᱟ, ᱠᱤᱝᱵᱟ ᱱᱚᱜᱼᱚ ᱱᱚᱣᱟ ᱫᱚ ᱦᱩᱭᱩᱜ ᱠᱟᱱᱟ ᱡᱮᱠᱳᱱᱳ, ᱱᱚᱜᱼᱚ ᱱᱚᱣᱟ ᱫᱚ ᱦᱩᱭᱩᱜ ᱠᱟᱱᱟ ᱡᱤ ᱢᱮᱛᱷᱚᱰ ᱵᱚᱱ ᱢᱮᱛᱟᱜ ᱠᱟᱱᱟ᱾ ᱛᱟᱦᱞᱮ ᱡᱮᱠᱳᱱᱳ ᱵᱟᱨᱭᱟ ᱠᱟᱛᱮ ᱵᱚᱱ ᱦᱟᱛᱟᱣᱟ, ᱵᱟᱨᱭᱟ ᱠᱟᱛᱮ ᱦᱚᱭᱛᱳ ᱪᱮᱛᱟᱱ ᱠᱷᱚᱱᱟᱜ ᱡᱮᱢᱚᱱ ᱱᱚᱝᱠᱟ ᱡᱩᱫᱤ, ᱢᱟᱱᱮ ᱚᱠᱟᱴᱟᱜ ᱛᱮ ᱥᱚᱞᱵᱷᱚᱜ ᱚᱱᱟ ᱫᱚᱵᱚᱱ ᱧᱮᱞ ᱢᱟ ᱦᱟᱸᱜ᱾ ᱱᱚᱜᱼᱚᱭ ᱱᱤᱝᱠᱟᱹ ᱡᱮᱢᱚᱱ ᱱᱚᱜᱼᱚᱭ ᱱᱚᱰᱮ ᱫᱚ ᱚᱠᱟ ᱞᱮᱠᱟ ᱵᱚᱱ, ᱚᱠᱟᱴᱟᱜ G ᱵᱚᱱ ᱵᱮᱱᱟᱣ ᱞᱮᱠᱷᱟᱱ ᱜᱟᱱᱚᱜᱼᱟ? ᱵᱟᱨᱭᱟ ᱠᱟᱛᱮ ᱵᱚᱱ ᱦᱟᱛᱟᱣᱟ, ᱢᱤᱫ ᱥᱟᱶᱛᱮ ᱵᱟᱨᱭᱟ ᱠᱟᱛᱮ᱾ ᱡᱮᱢᱚᱱ ᱱᱚᱰᱮ ᱡᱩᱫᱤ ᱧᱮᱞᱟ, ᱛᱟᱦᱞᱮ ᱵᱟᱨᱭᱟ ᱚᱠᱟᱴᱟᱜ ᱜᱟᱱᱚᱜ ᱠᱟᱱᱟ? B ᱟᱨ C, ᱟᱨ C ᱟᱨ D, ᱟᱨ D ᱟᱨ A, ᱵᱟᱨᱭᱟ ᱠᱟᱛᱮᱧ ᱦᱟᱛᱟᱣ ᱮᱫᱟ᱾ ᱛᱟᱦᱞᱮ ᱱᱚᱜᱼᱚᱭ ᱱᱚᱣᱟ B ᱡᱟᱦᱟᱸ ᱦᱩᱭᱱᱟ, B ᱟᱨ E, ᱱᱚᱣᱟ ᱫᱚ ᱦᱩᱭᱩᱜ ᱠᱟᱱᱟ ᱮᱠᱮ ᱚᱯᱚᱨ ᱨᱮ ᱵᱤᱯᱚᱨᱤᱛ᱾ ᱛᱟᱦᱞᱮ B ᱨᱮᱱᱟᱜ ᱵᱤᱯᱚᱨᱤᱛ ᱦᱩᱭᱩᱜ ᱠᱟᱱᱟ E᱾ ᱟᱪᱪᱷᱟ, ᱟᱨ ᱱᱚᱜᱼᱚᱭ ᱱᱚᱝᱠᱟᱱ, ᱱᱚᱜᱼᱚᱭ ᱱᱚᱣᱟ ᱡᱟᱦᱟᱸ ᱦᱩᱭᱩᱜ ᱠᱟᱱᱟ, ᱱᱚᱣᱟ ᱫᱚ ᱵᱟᱨᱭᱟ ᱠᱟᱛᱮ ᱵᱚᱱ ᱦᱟᱛᱟᱣᱟ, ᱵᱟᱨᱭᱟ ᱠᱟᱛᱮ ᱥᱚᱝᱠᱷᱟ᱾ ᱟᱨ ᱡᱮᱢᱚᱱ ᱛᱟᱦᱞᱮ A ᱠᱷᱚᱱᱟᱜ ᱡᱩᱫᱤᱧ ᱥᱩᱨᱩᱭᱟ, ᱛᱟᱦᱞᱮ A, AB, ᱛᱟᱨᱯᱚᱨᱮ BC, ᱛᱟᱨᱯᱚᱨᱮ CD᱾ ᱛᱟᱦᱚᱞᱮ A ᱨᱮᱱᱟᱜ ᱛᱟᱦᱚᱞᱮ D ᱦᱩᱭᱩᱜᱼᱟ ᱜᱚᱝᱠᱮ? ᱵᱤᱯᱚᱨᱤᱛ ᱦᱩᱭᱩᱜ ᱠᱟᱱᱟ D᱾ A ᱨᱮᱱᱟᱜ ᱵᱤᱯᱚᱨᱤᱛ ᱦᱩᱭᱩᱜ ᱠᱟᱱᱟ D᱾ ᱦᱩᱭᱱᱟ᱾ ᱮᱨᱯᱚᱨᱮ ᱡᱩᱫᱤ ᱵᱚᱱ ᱧᱮᱞᱟ, ᱥᱟᱨᱮᱡ ᱮᱱᱟ ᱚᱠᱟᱴᱟᱜ? ᱛᱟᱦᱞᱮ C ᱥᱟᱨᱮᱡ ᱟᱠᱟᱱᱟ ᱟᱨ F ᱥᱟᱨᱮᱡ ᱮᱱᱟ᱾ ᱛᱟᱦᱞᱮ C ᱨᱮᱱᱟᱜ ᱵᱤᱯᱚᱨᱤᱛ ᱦᱩᱭᱩᱜᱼᱟ, C ᱨᱮᱱᱟᱜ ᱵᱤᱯᱚᱨᱤᱛ ᱦᱩᱭᱩᱜᱼᱟ F᱾ ᱵᱩᱡᱷᱟᱹᱣ ᱧᱟᱢ ᱠᱟᱱᱟ? ᱱᱚᱝᱠᱟ ᱵᱟᱨᱭᱟ ᱠᱟᱛᱮ ᱵᱚᱱ ᱦᱟᱛᱟᱣᱟ, ᱦᱚᱭᱛᱳ ᱱᱤᱝᱠᱟᱹ ᱠᱟᱛᱮ ᱱᱚᱜᱼᱚᱭ ᱧᱮᱞᱟᱢ ᱵᱟᱨᱭᱟ, ᱱᱚᱰᱮ ᱠᱷᱚᱱᱟᱜ ᱵᱟᱨᱭᱟ, ᱱᱚᱰᱮ ᱠᱷᱚᱱᱟᱜ ᱵᱟᱨᱭᱟ, ᱟᱨ ᱞᱟᱛᱟᱨ ᱥᱮᱱ ᱦᱚᱸ ᱱᱚᱝᱠᱟ ᱡᱩᱫᱤ, ᱢᱟᱱᱮ ᱡᱟᱦᱟᱸᱴᱟᱜ ᱜᱮ ᱥᱩᱵᱤᱫᱷᱟ, ᱚᱱᱟ ᱜᱮᱵᱚᱱ ᱦᱟᱛᱟᱣᱟ ᱟᱨᱠᱤ, ᱚᱱᱠᱟ ᱜᱮᱵᱚᱱ ᱰᱨᱚᱭᱟ᱾ ᱱᱤᱝᱠᱟ ᱦᱩᱭ ᱫᱟᱲᱮᱭᱟᱜᱼᱟ, ᱠᱤᱝᱵᱟ ᱱᱚᱝᱠᱟ ᱠᱟᱛᱮ ᱱᱚᱝᱠᱟ ᱦᱩᱭ ᱫᱟᱲᱮᱭᱟᱜᱼᱟ, ᱠᱤᱝᱵᱟ ᱞᱟᱛᱟᱨ ᱥᱮᱫ ᱠᱷᱚᱱ ᱪᱮᱛᱟᱱ ᱥᱮᱫ, ᱢᱟᱱᱮ ᱡᱟᱦᱟᱸᱴᱟᱜ ᱥᱩᱵᱤᱫᱷᱟᱜᱼᱟ, ᱚᱱᱠᱟ ᱵᱚᱱ ᱦᱟᱛᱟᱣᱟ᱾ ᱟᱨ ᱱᱚᱰᱮ ᱥᱚᱵ ᱥᱚᱢᱚᱭ ᱛᱤᱱᱟᱹᱜ ᱠᱟᱛᱮ ᱦᱟᱛᱟᱣᱟ? ᱵᱟᱨᱭᱟ ᱠᱟᱛᱮ, ᱵᱟᱨᱭᱟ ᱠᱟᱛᱮ, ᱵᱟᱨᱭᱟ ᱠᱟᱛᱮ᱾ ᱟᱪᱪᱷᱟ, ᱚᱱᱟ ᱡᱩᱫᱤ ᱵᱚᱱ ᱞᱟᱹᱭ, ᱡᱩᱫᱤ ᱵᱚᱱ ᱵᱩᱡᱷᱟᱹᱣ ᱠᱮᱫᱟ, ᱛᱟᱦᱚᱞᱮ ᱠᱷᱟᱱ ᱫᱚ ᱱᱚᱣᱟ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱪᱮᱫ ᱦᱩᱭᱩᱜᱼᱟ? ᱞᱟᱹᱭ ᱛᱟᱵᱚᱱ ᱯᱮ᱾ ᱡᱮᱢᱚᱱ ᱱᱚᱰᱮ ᱡᱩᱫᱤᱧ ᱰᱨᱚᱭᱟ, ᱛᱟᱦᱚᱞᱮ ᱠᱷᱟᱱ ᱪᱮᱫ ᱤᱧ ᱦᱩᱭᱩᱜᱼᱟ? ᱰᱨᱚᱭᱟ ᱡᱮ ᱵᱟᱨᱭᱟ ᱠᱟᱛᱮᱧ ᱦᱟᱛᱟᱣᱟ, ᱮᱴ the rate ᱠᱷᱚᱱᱤᱧ ᱟᱹᱜᱩᱭᱟ, ᱱᱚᱣᱟ ᱢᱤᱫᱴᱮᱱ ᱦᱩᱭᱱᱟ᱾ ᱛᱟᱦᱞᱮ ᱮᱴ the rate ᱨᱮᱱᱟᱜ ᱵᱤᱯᱚᱨᱤᱛ ᱛᱤᱱᱟᱹᱜ ᱦᱩᱭᱩᱜ ᱠᱟᱱᱟ? ᱮᱴ the rate ᱨᱮᱱᱟᱜ ᱵᱤᱯᱚᱨᱤᱛ ᱦᱩᱭᱩᱜ ᱠᱟᱱᱟ ᱯᱟᱨᱥᱮᱱᱴᱮᱡᱽ᱾ ᱟᱪᱪᱷᱟ, ᱱᱚᱰᱮ ᱠᱷᱚᱱᱟᱜ ᱡᱩᱫᱤᱧ ᱦᱟᱛᱟᱣᱟ, ᱠᱚᱯᱤᱨᱟᱭᱤᱴ ᱠᱷᱚᱱᱟᱜ, ᱛᱟᱦᱞᱮ ᱠᱚᱯᱤᱨᱟᱭᱤᱴ ᱠᱷᱚᱱᱟᱜ ᱡᱩᱫᱤ ᱵᱚᱱ ᱦᱟᱛᱟᱣᱟ, ᱛᱟᱦᱞᱮ ᱠᱚᱯᱤᱨᱟᱭᱤᱴ ᱯᱟᱨᱥᱮᱱᱴᱮᱡᱽ ᱠᱷᱚᱱᱟᱜ ᱡᱩᱫᱤ ᱵᱚᱱ ᱦᱟᱛᱟᱣᱟ, ᱛᱟᱦᱞᱮ ᱦᱩᱭᱩᱜ ᱠᱟᱱᱟ, ᱵᱟᱨᱭᱟ ᱠᱟᱛᱮᱧ ᱦᱟᱛᱟᱣ ᱮᱫᱟ, ᱡᱮᱢᱚᱱ copyright percentage, percentage triangle, triangle circle᱾ ᱛᱟᱦᱞᱮ ᱠᱚᱯᱤᱨᱟᱭᱤᱴ ᱨᱮᱱᱟᱜ ᱵᱤᱯᱚᱨᱤᱛ ᱦᱩᱭᱩᱜ ᱠᱟᱱᱟ ᱥᱟᱨᱠᱮᱞ᱾ ᱛᱟᱦᱞᱮ ᱠᱚᱯᱤᱨᱟᱭᱤᱴ ᱨᱮᱱᱟᱜ ᱵᱤᱯᱚᱨᱤᱛ ᱦᱩᱭᱩᱜ ᱠᱟᱱᱟ ᱥᱟᱨᱠᱮᱞ᱾ ᱛᱟᱦᱞᱮ ᱡᱟᱦᱟᱸᱴᱟᱜ ᱥᱟᱨᱮᱡ ᱮᱱᱟ, ᱪᱮᱫ ᱪᱮᱫ ᱥᱟᱨᱮᱡ ᱮᱱᱟ? ᱱᱚᱰᱮ ᱥᱟᱨᱮᱡ ᱮᱱᱟ ᱰᱚᱞᱟᱨ ᱟᱨ ᱴᱨᱟᱭᱮᱝᱜᱮᱞ᱾ ᱛᱟᱦᱞᱮ ᱰᱚᱞᱟᱨ ᱨᱮᱱᱟᱜ ᱵᱤᱯᱚᱨᱤᱛ ᱦᱩᱭᱩᱜ ᱠᱟᱱᱟ ᱴᱨᱟᱭᱮᱝᱜᱮᱞ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱟᱪᱪᱷᱟ᱾ ᱚᱱᱟ ᱫᱚ ᱥᱮᱭ ᱯᱨᱚᱛᱷᱚᱢ ᱨᱮ ᱚᱠᱟ ᱞᱮᱠᱟ ᱛᱟᱦᱮᱸ ᱠᱟᱱᱟ, ᱚᱱᱟ ᱠᱟᱱ ᱜᱮᱭᱟ᱾ ᱱᱚᱣᱟ ᱫᱚ ᱪᱮᱫ, ᱚᱠᱟᱴᱟᱜ ᱯᱨᱚᱥᱮᱥ ᱛᱮ ᱥᱚᱞᱵᱷᱚᱜᱼᱟ? ᱱᱚᱣᱟ ᱫᱚ ᱦᱩᱭᱩᱜ ᱠᱟᱱᱟ ᱟᱞᱴᱟᱨᱱᱮᱴ᱾ ᱛᱟᱦᱞᱮ 2 ᱨᱮᱱᱟᱜ ᱟᱞᱴᱟᱨᱱᱮᱴ ᱦᱩᱭᱩᱜ ᱠᱟᱱᱟ 4, 3 ᱨᱮᱱᱟᱜ ᱟᱞᱴᱟᱨᱱᱮᱴ ᱦᱩᱭᱩᱜ ᱠᱟᱱᱟ 5᱾ ᱛᱟᱦᱞᱮ 2 ᱨᱮᱱᱟᱜ ᱵᱤᱯᱚᱨᱤᱛ ᱦᱩᱭᱩᱜ ᱠᱟᱱᱟ 4, 3 ᱨᱮᱱᱟᱜ ᱵᱤᱯᱚᱨᱤᱛ ᱦᱩᱭᱩᱜ ᱠᱟᱱᱟ 5᱾ ᱛᱟᱦᱞᱮ ᱥᱟᱨᱮᱡ ᱮᱱᱟ 1 ᱟᱨ 6᱾ ᱛᱟᱦᱞᱮ 1 ᱟᱨ 6᱾ ᱟᱪᱪᱷᱟ, ᱱᱚᱣᱟ ᱫᱚ ᱛᱟᱦᱞᱮ ᱚᱠᱟᱴᱟᱜ ᱴᱷᱤᱠᱚᱜᱼᱟ ᱟᱨᱠᱤ? ᱱᱚᱰᱮ ᱚᱠᱟᱴᱟᱜ ᱦᱚᱸ ᱵᱟᱝ ᱢᱤᱞᱟᱹᱜ ᱠᱟᱱᱟ, ᱦᱮᱸ ᱥᱮ ᱵᱟᱝ? ᱡᱮ ᱱᱚᱣᱟ ᱯᱨᱚᱥᱮᱥ ᱨᱮᱫᱚ ᱚᱠᱟᱴᱟᱜ ᱜᱮ ᱵᱟᱝ ᱢᱤᱞᱟᱹᱜ ᱠᱟᱱᱟ᱾ ᱧᱮᱞ ᱛᱟᱵᱚᱱ ᱯᱮ, ᱱᱚᱝᱠᱟ ᱨᱮᱫᱚ ᱵᱚᱱ ᱪᱤᱠᱟᱹᱭᱟ ᱟᱨᱠᱤ, ᱡᱮ ᱚᱠᱚᱭ ᱠᱚ, ᱡᱟᱦᱟᱸᱭ ᱠᱚᱫᱚ ᱵᱚᱱ ᱢᱮᱱᱫᱟ ᱡᱮ ᱵᱟᱨᱭᱟ ᱚᱯᱳᱡᱤᱴ ᱥᱟᱭᱤᱰ ᱫᱚ ᱛᱤᱱ ᱨᱮᱦᱚᱸ ᱛᱚ ᱢᱤᱫ ᱥᱟᱶᱛᱮ ᱵᱟᱝ ᱧᱮᱞᱚᱜᱼᱟ, ᱠᱤᱝᱵᱟ ᱛᱤᱱ ᱨᱮᱦᱚᱸ ᱢᱤᱫ ᱥᱟᱶᱛᱮ ᱵᱟᱝ ᱫᱟᱱᱟᱝᱚᱜᱼᱟ᱾ ᱛᱟᱦᱚᱞᱮ ᱱᱚᱝᱠᱟᱱ ᱯᱨᱚᱥᱮᱥ ᱫᱚ ᱠᱤᱱᱛᱩ ᱚᱯᱥᱮᱱ ᱮ ᱨᱮ ᱡᱩᱫᱤ ᱵᱚᱱ ᱧᱮᱞᱟ, ᱛᱟᱦᱞᱮ ᱚᱸᱰᱮ ᱦᱚᱸᱵᱚᱱ ᱧᱮᱞ ᱫᱟᱲᱮᱭᱟᱜᱼᱟ, ᱚᱯᱥᱮᱱ ᱮ ᱦᱚᱸ ᱦᱩᱭ ᱫᱟᱲᱮᱭᱟᱜᱼᱟ, ᱚᱯᱥᱮᱱ ᱵᱤ ᱦᱚᱸ ᱦᱩᱭ ᱫᱟᱲᱮᱭᱟᱜᱼᱟ, ᱚᱯᱥᱮᱱ ᱥᱤ ᱦᱚᱸ ᱦᱩᱭ ᱫᱟᱲᱮᱭᱟᱜᱼᱟ, ᱚᱯᱥᱮᱱ ᱰᱤ ᱦᱚᱸ ᱦᱩᱭ ᱫᱟᱲᱮᱭᱟᱜᱼᱟ᱾ ᱱᱚᱰᱮ ᱪᱮᱫ ᱧᱮᱞᱚᱜ ᱠᱟᱱᱟ ᱡᱮ ᱚᱠᱟᱴᱟᱜ ᱜᱮ ᱵᱟᱹᱱᱩᱜ ᱟᱠᱟᱫᱟ, ᱚᱯᱳᱡᱤᱴ ᱥᱟᱨᱯᱷᱮᱥ ᱡᱩᱫᱤ ᱵᱚᱱ ᱧᱮᱞᱟ ᱡᱮ ᱚᱠᱟᱴᱟᱜ ᱨᱮᱦᱚᱸ ᱵᱟᱹᱱᱩᱜ ᱟᱠᱟᱫᱟ ᱡᱮ ᱵᱟᱨᱭᱟ ᱚᱯᱳᱡᱤᱴ ᱥᱟᱨᱯᱷᱮᱥ ᱢᱤᱫ ᱥᱟᱶᱛᱮ ᱧᱮᱞᱚᱜ ᱠᱟᱱᱟ ᱠᱤᱝᱵᱟ ᱢᱤᱫ ᱥᱟᱶᱛᱮ ᱫᱟᱱᱟᱝᱚᱜᱼᱟ, ᱛᱟᱦᱞᱮ ᱱᱤᱝᱠᱟ ᱨᱮᱫᱚ ᱚᱠᱟ ᱞᱮᱠᱟ ᱛᱮᱵᱚᱱ ᱥᱚᱞᱵᱷᱟ ᱟᱨᱠᱤ? ᱱᱚᱰᱮ ᱫᱚᱵᱚᱱ ᱧᱮᱞᱟ ᱡᱮ ᱱᱚᱝᱠᱟᱱ ᱠᱚᱥᱪᱮᱱ ᱫᱚᱵᱚᱱ ᱥᱚᱞᱵᱷᱟ ᱪᱮᱫ ᱞᱮᱠᱟ? ᱟᱪᱪᱷᱟ, ᱧᱮᱞ ᱢᱟᱵᱚᱱ ᱦᱟᱸᱜ, ᱱᱚᱰᱮ ᱪᱮᱫ ᱢᱮᱱᱟᱜ ᱟᱠᱟᱫᱟ? 1, 2, 3᱾ ᱟᱨ ᱱᱚᱣᱟ ᱚᱯᱥᱮᱱ ᱮ ᱨᱮᱦᱚᱸ ᱛᱤᱱᱟᱹᱜ ᱢᱮᱱᱟᱜ ᱟᱠᱟᱫᱟ? 1, 2, 3 ᱢᱮᱱᱟᱜ ᱟᱠᱟᱫᱟ᱾ ᱛᱟᱦᱚᱞᱮ ᱱᱚᱰᱮ ᱫᱚᱵᱚᱱ ᱥᱚᱞᱵᱷᱟ ᱡᱮ ᱠᱞᱚᱠᱣᱟᱭᱤᱡ ᱢᱮᱱᱟᱜ ᱟᱠᱟᱫᱟ ᱥᱮ ᱮᱱᱴᱤ ᱠᱞᱚᱠᱣᱟᱭᱤᱡ ᱢᱮᱱᱟᱜ ᱟᱠᱟᱫᱟ᱾ ᱛᱟᱦᱚᱞᱮ 1, 2, 3, 1, 2, 3, ᱱᱚᱰᱮ ᱫᱚ ᱧᱮᱞ ᱛᱟᱵᱚᱱ ᱯᱮ, 1, 2, 3 ᱡᱩᱫᱤ ᱵᱚᱱ ᱧᱮᱞᱟ, ᱛᱟᱦᱚᱞᱮ ᱠᱞᱚᱠᱣᱟᱭᱤᱡ ᱢᱮᱱᱟᱜ ᱟᱠᱟᱫᱟ᱾ ᱠᱤᱱᱛᱩ ᱱᱚᱰᱮ ᱡᱩᱫᱤ ᱵᱚᱱ ᱧᱮᱞᱟ, 1, 2, 3 ᱪᱮᱫ ᱞᱮᱠᱟ ᱢᱮᱱᱟᱜ ᱟᱠᱟᱫᱟ? ᱮᱱᱴᱤ ᱠᱞᱚᱠᱣᱟᱭᱤᱡ, 1, 2, 3 ᱩᱞᱴᱟ ᱥᱮᱫ ᱠᱷᱚᱱ ᱟᱹᱪᱩᱨᱚᱜ ᱠᱟᱱᱟ᱾ ᱟᱨ ᱱᱚᱰᱮ ᱫᱚ ᱡᱟᱦᱟᱸ ᱚᱯᱥᱮᱱ ᱤᱭᱟᱹ ᱢᱮᱱᱟᱜ ᱟᱠᱟᱫᱟ, ᱡᱟᱦᱟᱸ ᱳᱯᱮᱱ ᱰᱟᱭᱤᱥ ᱢᱮᱱᱟᱜ ᱟᱠᱟᱫᱟ, ᱚᱸᱰᱮ ᱫᱚ 1, 2, 3 ᱪᱮᱫ ᱞᱮᱠᱟ ᱢᱮᱱᱟᱜ ᱟᱠᱟᱫᱟ? ᱠᱞᱚᱠᱣᱟᱭᱤᱡ ᱢᱮᱱᱟᱜ ᱟᱠᱟᱫᱟ, ᱠᱤᱱᱛᱩ ᱚᱯᱥᱮᱱ ᱨᱮ ᱢᱮᱱᱟᱜ ᱟᱠᱟᱫᱟ ᱮᱱᱴᱤ ᱠᱞᱚᱠᱣᱟᱭᱤᱡ᱾ ᱛᱟᱦᱚᱞᱮ ᱚᱯᱥᱮᱱ ᱮ ᱱᱚᱰᱮ ᱠᱷᱚᱱᱟᱜ ᱠᱮᱱᱥᱮᱞᱚᱜ ᱠᱟᱱᱟ᱾ ᱟᱪᱪᱷᱟ, ᱤᱧ ᱢᱮᱱᱫᱟ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ᱾ ᱜᱚᱝᱠᱮ, ᱟᱨ ᱢᱤᱫ ᱡᱚᱠᱷᱟ ᱞᱟᱹᱭ ᱵᱤᱱ ᱥᱮ᱾ ᱦᱮᱸ ᱜᱚᱝᱠᱮ᱾ ᱱᱚᱝᱠᱟᱱ ᱚᱯᱥᱮᱱ ᱫᱚ ᱱᱚᱰᱮ ᱪᱮᱫ ᱵᱚᱱ ᱧᱮᱞ ᱮᱫᱟ ᱡᱮ ᱚᱠᱟᱴᱟᱜ ᱦᱚᱸ ᱢᱟᱱᱮ ᱚᱯᱥᱮᱱ ᱜᱮ ᱵᱟᱝ ᱮᱞᱤᱢᱤᱱᱮᱴᱚᱜ ᱠᱟᱱᱟ, ᱛᱟᱭ ᱛᱚ? ᱡᱮ ᱚᱯᱳᱡᱤᱴ ᱥᱟᱨᱯᱷᱮᱥ ᱚᱠᱟᱴᱟᱜ ᱨᱮᱦᱚᱸ ᱚᱯᱳᱡᱤᱴ ᱥᱟᱨᱯᱷᱮᱥ ᱵᱟᱹᱱᱩᱜ ᱟᱠᱟᱫ ᱜᱮᱭᱟ, ᱠᱤᱝᱵᱟ ᱚᱯᱳᱡᱤᱴ ᱥᱟᱨᱯᱷᱮᱥ ᱢᱤᱫᱴᱮᱱ ᱦᱚᱸ ᱵᱟᱝ ᱧᱮᱞᱚᱜ ᱠᱟᱱᱟ᱾ ᱛᱟᱦᱚᱞᱮ ᱱᱚᱝᱠᱟ ᱫᱚ ᱪᱮᱫ ᱞᱮᱠᱟ ᱵᱚᱱ ᱥᱚᱞᱵᱷᱟ? ᱡᱮ ᱡᱮᱢᱚᱱ ᱠᱞᱚᱠᱣᱟᱭᱤᱡ ᱰᱟᱭᱨᱮᱠᱥᱚᱱ ᱫᱚ ᱡᱩᱫᱤ ᱵᱚᱱ ᱧᱮᱞᱟ, ᱱᱚᱰᱮ ᱡᱮᱢᱚᱱ ᱢᱮᱱᱟᱜ ᱟᱠᱟᱫᱟ ᱪᱮᱫ 1, 2, 3, ᱱᱚᱰᱮ ᱠᱷᱚᱱ ᱡᱩᱫᱤ ᱠᱞᱚᱠᱣᱟᱭᱤᱡ ᱵᱚᱱ ᱟᱹᱪᱩᱨᱚᱜ ᱠᱟᱱᱟ, ᱛᱟᱦᱚᱞᱮ 1, 2, 3 ᱧᱮᱞᱚᱜ ᱠᱟᱱᱟ᱾ ᱠᱤᱱᱛᱩ ᱚᱯᱥᱮᱱ ᱨᱮ ᱡᱟᱦᱟᱸ ᱰᱟᱭᱤᱥ ᱢᱮᱱᱟᱜ ᱟᱠᱟᱫᱟ, ᱚᱸᱰᱮ ᱫᱚ ᱪᱮᱫ ᱞᱮᱠᱟ ᱢᱮᱱᱟᱜ ᱟᱠᱟᱫᱟ? ᱮᱠᱪᱩᱭᱮᱞᱤ ᱡᱩᱫᱤ ᱱᱚᱝᱠᱟ ᱛᱟᱦᱮᱸ ᱠᱚᱜ ᱠᱮᱭᱟ, 1, ᱱᱚᱰᱮ ᱡᱩᱫᱤ 2, ᱱᱚᱰᱮ ᱡᱩᱫᱤ 3 ᱛᱟᱦᱮᱸ ᱠᱚᱜ ᱠᱮᱭᱟ, ᱛᱟᱦᱚᱞᱮ ᱱᱚᱣᱟ ᱚᱯᱥᱮᱱ ᱜᱮ ᱦᱩᱭ ᱠᱚᱜ ᱠᱮᱭᱟ᱾ ᱠᱤᱱᱛᱩ ᱱᱚᱰᱮ ᱫᱚ ᱪᱮᱫ ᱢᱮᱱᱟᱜ ᱟᱠᱟᱫᱟ? ᱜᱚᱝᱠᱮ, ᱡᱮᱢᱚᱱ ᱚᱯᱥᱮᱱ ᱦᱚᱸ ᱡᱮᱢᱚᱱ ᱠᱞᱚᱠᱣᱟᱭᱤᱡ ᱦᱩᱭᱩᱜ ᱢᱟ, ᱥᱮ ᱪᱮᱫ ᱞᱮᱠᱟ? ᱦᱮᱸ, ᱚᱯᱥᱮᱱ ᱦᱚᱸ ᱡᱮᱢᱚᱱ ᱠᱞᱚᱠᱣᱟᱭᱤᱡ ᱦᱩᱭᱩᱜ ᱢᱟ᱾ ᱱᱚᱰᱮ ᱡᱩᱫᱤ ᱮᱱᱴᱤ ᱠᱞᱚᱠᱣᱟᱭᱤᱡ ᱦᱩᱭᱩᱜᱼᱟ, ᱛᱟᱦᱚᱞᱮ ᱚᱯᱥᱮᱱ ᱦᱚᱸ ᱡᱩᱫᱤ ᱮᱱᱴᱤ ᱠᱞᱚᱠᱣᱟᱭᱤᱡ ᱦᱩᱭᱩᱜᱼᱟ, ᱛᱟᱦᱚᱞᱮ ᱚᱱᱟᱴᱟᱜ ᱚᱯᱥᱮᱱ ᱴᱷᱤᱠᱚᱜ ᱛᱟᱵᱚᱱᱟ᱾ ᱟᱪᱪᱷᱟ, ᱱᱚᱰᱮ ᱧᱮᱞ ᱛᱟᱵᱚᱱ 4, 5, 6, ᱱᱚᱰᱮ ᱢᱮᱱᱟᱜ ᱟᱠᱟᱫᱟ 4, 5, 6, ᱚᱯᱥᱮᱱ ᱵᱤ ᱨᱮᱱᱟᱜ, ᱚᱯᱥᱮᱱ ᱵᱤ ᱨᱮ ᱪᱮᱫ ᱢᱮᱱᱟᱜ ᱟᱠᱟᱫᱟ? 4, 5, 6᱾ ᱟᱨ ᱱᱚᱰᱮ ᱡᱩᱫᱤ ᱵᱚᱱ ᱧᱮᱞᱟ, ᱚᱯᱥᱮᱱ ᱵᱤ 4, 5, 4, 5, 6, ᱱᱚᱜᱼᱚᱭ ᱞᱟᱝ 4, 5, 6, ᱪᱮᱫ ᱞᱮᱠᱟ ᱟᱹᱪᱩᱨᱚᱜ ᱠᱟᱱᱟ? ᱮᱱᱴᱤ ᱠᱞᱚᱠᱣᱟᱭᱤᱡ᱾ ᱟᱨ ᱱᱚᱰᱮ ᱫᱚ ᱪᱮᱫ ᱢᱮᱱᱟᱜ ᱟᱠᱟᱫᱟ? 4, 5, 6, ᱱᱚᱰᱮ ᱫᱚ ᱢᱮᱱᱟᱜ ᱟᱠᱟᱫᱟ ᱠᱞᱚᱠᱣᱟᱭᱤᱡ᱾ ᱛᱟᱦᱞᱮ ᱚᱯᱥᱮᱱ ᱵᱤ ᱦᱚᱸ ᱱᱚᱰᱮ ᱠᱷᱚᱱᱟᱜ ᱠᱮᱱᱥᱮᱞᱚᱜ ᱠᱟᱱᱟ᱾ ᱵᱩᱡᱷᱟᱹᱣ ᱧᱟᱢ ᱠᱟᱱᱟ? ᱵᱩᱡᱷᱟᱹᱣ ᱧᱟᱢ ᱠᱟᱱᱟ? ᱜᱚᱝᱠᱮ, ᱚᱱᱟ ᱫᱚ ᱵᱟᱝ ᱵᱩᱡᱽ ᱫᱟᱲᱮᱭᱟᱜ᱾ ᱟᱨ ᱢᱤᱫ ᱫᱷᱟᱣ ᱞᱟᱹᱭ ᱵᱤᱱ ᱥᱮ᱾ ᱮᱠ ᱢᱤᱱᱤᱴ᱾ ᱳᱠᱮ᱾ ᱜᱚᱝᱠᱮ, ᱡᱟᱦᱟᱸ ᱞᱮᱠᱟ ᱵᱮᱱ ᱩᱫᱩᱜ ᱠᱟᱫᱟ ᱫᱩᱭᱮᱨ ᱚᱯᱚᱡᱤᱴ ᱪᱟᱨᱡᱽ, ᱠᱤᱱᱛᱩ ᱛᱟᱦᱚᱞᱮ ᱛᱚ ᱚᱱᱟ ᱠᱷᱟᱡ ᱢᱚᱛᱚ ᱚᱯᱥᱮᱱ ᱮ ᱵᱟᱝ ᱦᱩᱭᱩᱜᱼᱟ? ᱱᱚᱰᱮ ᱡᱟᱦᱟᱸ ᱫᱚᱵᱚᱱ ᱧᱮᱞ ᱮᱫᱟ, ᱧᱮᱞ ᱛᱟᱵᱚᱱ ᱯᱮ, ᱡᱟᱦᱟᱸ ᱢᱮᱱᱫᱟ ᱫᱩᱭᱮᱨ ᱚᱯᱚᱡᱤᱴ, ᱱᱚᱰᱮ ᱪᱮᱫ ᱤᱧ ᱢᱮᱱ ᱠᱮᱫᱟ ᱡᱮ 2 ᱨᱮᱱᱟᱜ ᱚᱯᱚᱡᱤᱴ ᱡᱮᱢᱚᱱ 4 ᱢᱮᱱᱟᱜ ᱟᱠᱟᱫᱟ, 3 ᱨᱮᱱᱟᱜ ᱚᱯᱚᱡᱤᱴ 5, 1 ᱨᱮᱱᱟᱜ ᱚᱯᱚᱡᱤᱴ 6᱾ ᱛᱟᱦᱚᱞᱮ ᱱᱚᱰᱮ ᱠᱚ, ᱱᱚᱣᱟ ᱚᱯᱥᱮᱱ ᱠᱚᱨᱮ ᱵᱚᱱ ᱧᱮᱞ ᱢᱟ ᱦᱟᱸᱜ ᱢᱤᱫᱴᱮᱱ ᱦᱚᱸ ᱵᱟᱝ ᱢᱤᱞᱟᱜ ᱠᱟᱱᱟ, ᱡᱮ ᱢᱤᱫ ᱥᱟᱶᱛᱮ ᱚᱠᱟᱴᱟᱜ ᱦᱚᱸ ᱚᱯᱥᱮᱱ ᱢᱤᱫᱴᱮᱱ ᱦᱚᱸ ᱵᱟᱹᱱᱩᱜ ᱟᱠᱟᱫᱟ᱾ ᱡᱮ 2 ᱟᱨ 6, 2 ᱟᱨ 4 ᱡᱩᱫᱤ ᱵᱚᱱ ᱢᱮᱱᱟ, ᱚᱠᱟ ᱨᱮᱦᱚᱸ 2 ᱟᱨ 4 ᱫᱚ ᱵᱟᱹᱱᱩᱜ ᱟᱠᱟᱫ ᱜᱮᱭᱟ᱾ ᱛᱟᱦᱚᱞᱮ ᱪᱤᱠᱟᱹ ᱛᱮᱵᱚᱱ ᱢᱮᱱᱟ ᱡᱮ ᱱᱚᱣᱟ ᱫᱚ ᱚᱯᱥᱮᱱ ᱢᱤᱫ ᱥᱟᱶᱛᱮ ᱧᱮᱞᱚᱜ ᱠᱟᱱᱟ, ᱡᱮ ᱵᱟᱱᱟᱨ ᱚᱯᱚᱡᱤᱴ ᱥᱟᱨᱯᱷᱮᱥ ᱢᱤᱫ ᱥᱟᱶᱛᱮ ᱧᱮᱞᱚᱜ ᱠᱟᱱᱟ? ᱛᱟᱦᱚᱞᱮ ᱱᱚᱣᱟ ᱫᱚᱵᱚᱱ ᱠᱮᱱᱥᱮᱞᱚᱜᱼᱟ᱾ ᱛᱟᱦᱚᱞᱮ ᱚᱱᱠᱟ ᱛᱚ ᱚᱠᱟᱴᱟᱜ ᱨᱮᱜᱮ ᱵᱟᱹᱱᱩᱜ ᱟᱠᱟᱫᱟ᱾ ᱦᱳᱭ, ᱡᱮᱢᱚᱱ 3 ᱟᱨ 5, ᱛᱟᱦᱚᱞᱮ 3 ᱟᱨ 5 ᱵᱚᱱ ᱚᱠᱟ ᱨᱮᱦᱚᱸ ᱵᱟᱝ ᱵᱚᱱ ᱧᱮᱞ ᱮᱫᱟ, ᱚᱠᱟᱴᱟᱜ ᱚᱯᱥᱮᱱ ᱨᱮᱦᱚᱸ 3 ᱟᱨ 5 ᱵᱟᱹᱱᱩᱜ ᱟᱠᱟᱫ ᱜᱮᱭᱟ, ᱛᱟᱦᱚᱞᱮ ᱚᱱᱟ ᱠᱷᱚᱱ ᱦᱚᱸ ᱛᱚ ᱵᱟᱝ ᱮᱞᱤᱢᱤᱱᱮᱴᱚᱜᱼᱟ᱾ 1 ᱟᱨ 6, 1 ᱟᱨ 6 ᱚᱠᱟᱴᱟᱜ ᱚᱯᱥᱮᱱ ᱨᱮᱦᱚᱸ ᱵᱟᱹᱱᱩᱜ ᱟᱠᱟᱫᱟ, ᱛᱟᱦᱚᱞᱮ ᱪᱤᱠᱟᱹ ᱛᱮᱵᱚᱱ ᱮᱞᱤᱢᱤᱱᱮᱴᱟ? ᱛᱟᱦᱚᱞᱮ ᱵᱟᱝ ᱮᱞᱤᱢᱤᱱᱮᱴᱚᱜ ᱠᱟᱱᱟ᱾ ᱛᱟᱦᱚᱞᱮ ᱱᱚᱣᱟ ᱠᱚ ᱯᱨᱚᱥᱮᱥ ᱨᱮᱫᱚ ᱵᱚᱱ ᱪᱤᱠᱟᱹᱭᱟ ᱡᱮ ᱚᱱᱟ ᱠᱞᱚᱠᱣᱟᱭᱤᱡ ᱟᱨ ᱮᱱᱴᱤ ᱠᱞᱚᱠᱣᱟᱭᱤᱡ ᱩᱱ ᱚᱠᱛᱚ ᱫᱚ ᱧᱮᱞᱚᱜᱼᱟ ᱟᱨᱠᱤ᱾ ᱡᱮᱢᱚᱱ ᱠᱞᱚᱠᱣᱟᱭᱤᱡ ᱟᱨ ᱮᱱᱴᱤ ᱠᱞᱚᱠᱣᱟᱭᱤᱡ, ᱡᱮᱢᱚᱱ ᱯᱨᱚᱛᱷᱚᱢ ᱚᱯᱥᱮᱱ ᱡᱩᱫᱤᱧ ᱧᱮᱞᱟ, ᱡᱮ ᱯᱨᱚᱛᱷᱚᱢ ᱚᱯᱥᱮᱱ ᱨᱮ ᱢᱮᱱᱟᱜ ᱟᱠᱟᱫᱟ ᱛᱤᱱᱟᱹᱜ? 1, 2, 3, 1, 2, 3᱾ ᱟᱨ ᱱᱚᱰᱮ ᱠᱷᱚᱱ ᱡᱩᱫᱤ ᱵᱚᱱ ᱧᱮᱞᱟ, ᱱᱚᱰᱮ ᱡᱟᱦᱟᱸ ᱳᱯᱮᱱ ᱨᱟᱭᱤᱴ ᱨᱮ ᱢᱮᱱᱟᱜ ᱟᱠᱟᱫᱟ, ᱡᱮᱢᱚᱱ 1, 2, 3, ᱱᱚᱰᱮ ᱫᱚ ᱡᱩᱫᱤ ᱵᱚᱱ ᱧᱮᱞᱟ, ᱛᱟᱦᱚᱞᱮ ᱠᱷᱟᱱ ᱠᱞᱚᱠᱣᱟᱭᱤᱡ ᱡᱩᱫᱤ ᱵᱚᱱ ᱟᱹᱪᱩᱨᱚᱜᱼᱟ, ᱛᱟᱦᱚᱞᱮ ᱱᱚᱰᱮ ᱢᱮᱱᱟᱜ ᱟᱠᱟᱫᱟ ᱠᱞᱚᱠᱣᱟᱭᱤᱡ 1, 2, 3, ᱠᱤᱱᱛᱩ ᱱᱚᱰᱮ ᱫᱚ ᱚᱯᱥᱮᱱ ᱨᱮᱫᱚ ᱪᱮᱫ ᱢᱮᱱᱟᱜ ᱟᱠᱟᱫᱟ? ᱮᱱᱴᱤ ᱠᱞᱚᱠᱣᱟᱭᱤᱡ ᱦᱩᱭᱩᱜ ᱠᱟᱱᱟ᱾ 1, 2, 3 ᱡᱚᱠᱷᱚᱱᱤᱧ ᱟᱹᱪᱩᱨᱚᱜ ᱠᱟᱱᱟ, ᱛᱟᱦᱚᱞᱮ ᱩᱞᱴᱟ ᱥᱮᱫ ᱠᱷᱚᱱ ᱟᱹᱪᱩᱨ ᱞᱟᱜᱟᱜ ᱠᱟᱱᱟ᱾ ᱟᱪᱪᱷᱟ, ᱱᱚᱜᱼᱚᱭ ᱡᱮᱢᱚᱱ 4, 5, 6, 4, 5, 6, 4, 5, 6 ᱡᱚᱠᱷᱚᱱᱤᱧ ᱟᱹᱪᱩᱨᱚᱜ ᱠᱟᱱᱟ, ᱛᱟᱦᱚᱞᱮ ᱮᱱᱴᱤ ᱠᱞᱚᱠᱣᱟᱭᱤᱡ᱾ ᱛᱚ ᱚᱯᱥᱮᱱ ᱨᱮ ᱡᱚᱠᱷᱚᱱ ᱵᱚᱱ ᱧᱮᱞᱟ 4, 5, 6, ᱱᱚᱣᱟ ᱫᱚ ᱦᱩᱭᱩᱜ ᱠᱟᱱᱟ ᱠᱞᱚᱠᱣᱟᱭᱤᱡ, ᱛᱟᱦᱚᱞᱮ ᱚᱯᱥᱮᱱ ᱵᱤ ᱦᱚᱸ ᱠᱮᱱᱥᱮᱞᱚᱜ ᱠᱟᱱᱟ ᱱᱚᱰᱮ ᱠᱷᱚᱱ᱾ ᱟᱪᱪᱷᱟ, ᱱᱚᱰᱮ ᱡᱮᱢᱚᱱᱤᱧ ᱧᱮᱞᱟ, 1, 3, 4, ᱭᱟ 3, 1, 4, ᱛᱟᱦᱚᱞᱮ ᱱᱚᱛᱮ ᱡᱟᱦᱟᱸ ᱛᱤᱱᱟᱹᱜ 1 ᱢᱮᱱᱟᱜ ᱟᱠᱟᱫᱟ, ᱡᱮᱢᱚᱱ ᱱᱚᱛᱮ ᱦᱚᱸ ᱡᱚᱠᱷᱚᱱᱤᱧ ᱟᱹᱪᱩᱨᱟ ᱥᱮ, ᱱᱚᱜᱼᱚ ᱱᱚᱣᱟ 1 ᱫᱚ ᱩᱱ ᱫᱚ ᱱᱚᱜᱼᱚ ᱱᱚᱣᱟ ᱡᱟᱦᱟᱸ 1 ᱢᱮᱱᱟᱜ ᱟᱠᱟᱫᱟ, ᱚᱱᱟ ᱞᱟᱛᱟᱨ ᱞᱟᱛᱟᱨ ᱛᱮ 1 ᱩᱱ ᱫᱚᱧ ᱥᱟᱵ ᱤᱫᱤᱭᱟ᱾ ᱱᱚᱜᱼᱚᱭ ᱡᱮᱢᱚᱱ 6 ᱱᱚᱛᱮ ᱢᱮᱱᱟᱜ ᱟᱠᱟᱫᱟ, ᱡᱚᱠᱷᱚᱱ ᱠᱞᱚᱠᱣᱟᱭᱤᱡ, ᱮᱱᱴᱤ ᱠᱞᱚᱠᱣᱟᱭᱤᱡ ᱤᱧ ᱟᱹᱪᱩᱨᱚᱜᱼᱟ, ᱛᱟᱦᱞᱮ ᱱᱚᱜᱼᱚᱭ ᱡᱮ 1 ᱢᱮᱱᱟᱜ ᱟᱠᱟᱫᱟ, ᱛᱟᱦᱞᱮ ᱱᱚᱰᱮ 1 ᱤᱧ ᱥᱟᱵ ᱫᱟᱲᱮᱭᱟᱜᱼᱟ᱾ ᱱᱚᱰᱮ 6 ᱢᱮᱱᱟᱜ ᱟᱠᱟᱫᱟ ᱱᱚᱣᱟ ᱴᱷᱮᱱ, ᱛᱟᱦᱞᱮ ᱱᱚᱣᱟ ᱥᱮᱱ 6 ᱤᱧ ᱥᱟᱵ ᱫᱟᱲᱮᱭᱟᱜᱼᱟ᱾ ᱱᱚᱛᱮ ᱦᱚᱸ ᱡᱟᱦᱟᱸ ᱥᱮᱱ ᱜᱮ ᱡᱮᱢᱚᱱ 1 ᱢᱮᱱᱟᱜᱼᱟ, ᱛᱟᱦᱞᱮ ᱚᱱᱟ ᱞᱟᱛᱟᱨ ᱞᱟᱛᱟᱨ ᱫᱚ ᱤᱧ ᱫᱚ 1 ᱤᱧ ᱥᱟᱵ ᱫᱟᱲᱮᱭᱟᱜᱼᱟ ᱟᱨᱠᱤ, ᱴᱷᱤᱠ ᱜᱮᱭᱟ? ᱢᱟᱱᱮ ᱟᱹᱪᱩᱨᱚᱜ ᱥᱩᱵᱤᱫᱷᱟᱨᱛᱷᱮ ᱟᱨᱠᱤ᱾ ᱡᱮᱢᱚᱱ ᱪᱮᱫ ᱢᱮᱱᱟᱜ ᱟᱠᱟᱫᱟ? 1, 4, 3᱾ ᱛᱟᱦᱞᱮ ᱱᱚᱰᱮ ᱡᱩᱫᱤ 1 ᱤᱧ ᱥᱟᱵᱟ, ᱱᱚᱣᱟ ᱴᱷᱮᱱ 1 ᱤᱧ ᱥᱟᱵᱟ, ᱛᱟᱦᱞᱮ ᱛᱤᱱᱟᱹᱜ ᱦᱩᱭᱩᱜ ᱠᱟᱱᱟ? ᱠᱞᱚᱠᱣᱟᱭᱤᱡ ᱡᱩᱫᱤᱧ ᱟᱹᱪᱩᱨᱚᱜᱼᱟ, ᱛᱟᱦᱞᱮ 1, 3, 4, 1, 3, 4᱾ ᱟᱨ ᱚᱯᱥᱮᱱ ᱨᱮ ᱛᱤᱱᱟᱹᱜ ᱢᱮᱱᱟᱜ ᱟᱠᱟᱫᱟ? 1, ᱱᱚᱰᱮ ᱫᱚ ᱦᱩᱭᱩᱜ ᱠᱟᱱᱟ ᱡᱟᱦᱟᱸ ᱠᱞᱚᱠᱣᱟᱭᱤᱡ ᱤᱧ ᱟᱹᱪᱩᱨᱚᱜ ᱠᱟᱱᱟ, 1, 3, 4 ᱢᱟᱱᱮ ᱠᱞᱚᱠᱣᱟᱭᱤᱡ ᱟᱹᱪᱩᱨᱚᱜ ᱠᱟᱱᱟ, ᱟᱨ 1, 3, 4 ᱱᱚᱣᱟ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ ᱛᱟᱦᱞᱮ ᱚᱯᱥᱮᱱ ᱵᱤ, ᱥᱤ ᱦᱚᱸ ᱠᱮᱱᱥᱮᱞᱚᱜ ᱠᱟᱱᱟ᱾ ᱟᱪᱪᱷᱟ, ᱮᱨᱯᱚᱨᱮ ᱵᱚᱱ ᱧᱮᱞᱟ ᱚᱯᱥᱮᱱ ᱰᱤ᱾ ᱛᱟᱦᱞᱮ ᱡᱩᱫᱤ ᱮ ᱵᱤ ᱥᱤ ᱠᱮᱱᱥᱮᱞᱚᱜ ᱠᱟᱱᱟ, ᱢᱟᱱᱮ ᱤᱧᱟᱹᱜ ᱚᱯᱥᱮᱱ ᱰᱤ ᱜᱮ ᱥᱚᱴᱷᱤᱠ ᱮᱱᱥᱟᱨ ᱦᱩᱭᱩᱜᱼᱟ᱾ ᱛᱟᱣ ᱨᱮᱦᱚᱸ ᱡᱩᱫᱤᱧ ᱧᱮᱞᱟ ᱡᱮ 1, ᱱᱚᱰᱮ ᱪᱮᱫ ᱢᱮᱱᱟᱜ ᱟᱠᱟᱫᱟ? 3, 4, 6᱾ ᱛᱟᱦᱞᱮ ᱪᱮᱫ ᱤᱧ ᱢᱮᱱ ᱠᱮᱫᱟ? ᱱᱚᱰᱮ 6 ᱡᱮᱦᱮᱛᱩ ᱢᱮᱱᱟᱜ ᱟᱠᱟᱫᱟ, ᱛᱟᱦᱞᱮ ᱟᱵᱚ ᱱᱚᱝᱠᱟ ᱵᱚᱱ ᱥᱟᱵ ᱫᱟᱲᱮᱭᱟᱜᱼᱟ ᱡᱮ 3, 4 ᱟᱨ 6᱾ 3, 4, ᱱᱚᱰᱮ 6 ᱪᱮᱛᱟᱱ ᱨᱮ ᱟᱨᱦᱚᱸ 6 ᱤᱧ ᱥᱟᱵ ᱫᱟᱲᱮᱭᱟᱜᱼᱟ, ᱡᱩᱫᱤ ᱵᱩᱡᱽ ᱨᱮᱱᱟᱜ ᱥᱩᱵᱤᱫᱷᱟ ᱛᱮ᱾ ᱛᱟᱦᱞᱮ 3, 4 ᱟᱨ 6, ᱛᱟᱦᱞᱮ ᱱᱚᱣᱟ ᱦᱩᱭᱩᱜ ᱠᱟᱱᱟ ᱮᱱᱴᱤ ᱠᱞᱚᱠᱣᱟᱭᱤᱡ, ᱟᱨ ᱱᱚᱰᱮ ᱦᱚᱸ ᱮᱱᱴᱤ ᱠᱞᱚᱠᱣᱟᱭᱤᱡ ᱜᱮ ᱢᱮᱱᱟᱜ ᱟᱠᱟᱫᱟ᱾ ᱛᱟᱦᱞᱮ ᱚᱯᱥᱮᱱ ᱰᱤ ᱦᱩᱭᱩᱜ ᱛᱟᱵᱚᱱᱟ᱾ ᱟᱪᱪᱷᱟ, ᱱᱮᱠᱥᱴ ᱦᱟᱸᱜ ᱵᱚᱱ ᱧᱮᱞ ᱢᱟ, ᱛᱚᱵᱮ ᱠᱷᱟᱱ ᱟᱨᱚ ᱱᱟᱥᱮᱱᱟᱜ ᱠᱞᱤᱭᱟᱨᱚᱜᱼᱟ ᱵᱷᱟᱹᱞᱤ ᱠᱚᱱᱛᱮ᱾ ᱜᱚᱝᱠᱮ, ᱱᱚᱣᱟ ᱨᱮᱭᱟᱜ ᱮᱱᱥᱟᱨ ᱫᱚ ᱪᱮᱫ ᱦᱩᱭᱱᱟ ᱛᱟᱦᱞᱮ? ᱚᱱᱟ ᱨᱮᱭᱟᱜ? ᱛᱟᱦᱞᱮ ᱚᱯᱥᱮᱱ ᱰᱤ ᱦᱩᱭᱩᱜ ᱠᱟᱱ ᱛᱟᱵᱚᱱᱟ᱾ ᱱᱚᱰᱮ ᱛᱟᱦᱞᱮ ᱚᱱᱟ ᱛᱚ ᱜᱚᱝᱠᱮ, ᱚᱱᱟ ᱛᱚ ᱮᱱᱴᱤ ᱠᱞᱚᱠᱣᱟᱭᱤᱡ ᱛᱮ ᱤᱭᱟᱹᱜ ᱠᱟᱱ ᱫᱚ᱾ ᱦᱮᱸ, ᱱᱚᱰᱮ ᱡᱮᱢᱚᱱ ᱱᱚᱣᱟ ᱨᱮᱱᱟᱜ ᱮᱱᱴᱤ ᱠᱞᱚᱠᱣᱟᱭᱤᱡ ᱡᱮᱢᱚᱱ 3, 4, 6, 3, 4, 6 ᱡᱚᱠᱷᱚᱱᱤᱧ ᱟᱹᱪᱩᱨᱚᱜ ᱠᱟᱱᱟ, ᱛᱟᱦᱞᱮ ᱮᱱᱴᱤ ᱠᱞᱚᱠᱣᱟᱭᱤᱡ ᱟᱹᱪᱩᱨᱚᱜ ᱠᱟᱱᱟ, ᱟᱹᱪᱩᱨᱚᱜ ᱠᱟᱱᱟ ᱛᱚ? 3, 4 ᱟᱨ ᱱᱚᱰᱮ 6, ᱟᱨ ᱱᱚᱰᱮ 3, 4, 6 ᱫᱚ ᱮᱱᱴᱤ ᱠᱞᱚᱠᱣᱟᱭᱤᱡ ᱜᱮ ᱢᱮᱱᱟᱜ ᱟᱠᱟᱫᱟ᱾ ᱮᱱᱴᱤ ᱠᱞᱚᱠᱣᱟᱭᱤᱡ ᱵᱟᱝ ᱦᱩᱭᱩᱜ ᱠᱟᱱᱟ? ᱦᱳᱭ᱾ ᱦᱳᱭ ᱜᱚᱝᱠᱮ᱾ ᱦᱮᱸ ᱜᱚᱝᱠᱮ᱾ ᱟᱪᱪᱷᱟ, ᱱᱮᱠᱥᱴ ᱧᱮᱞ ᱵᱚᱱ ᱦᱟᱸᱜ᱾ ᱛᱟᱦᱞᱮ ᱱᱚᱰᱮ ᱦᱚᱸ ᱚᱱᱠᱟ ᱜᱮᱵᱚᱱ ᱠᱚᱨᱟᱣᱟ ᱡᱮ B ᱨᱮᱱᱟᱜ ᱵᱤᱯᱚᱨᱤᱛ ᱦᱩᱭᱩᱜ ᱠᱟᱱᱟ D, C ᱨᱮᱱᱟᱜ ᱵᱤᱯᱚᱨᱤᱛ ᱦᱩᱭᱩᱜᱼᱟ A᱾ ᱛᱟᱦᱞᱮ B ᱨᱮᱱᱟᱜ ᱵᱤᱯᱚᱨᱤᱛ ᱦᱩᱭᱩᱜ ᱠᱟᱱᱟ ᱛᱤᱱᱟᱹᱜ? D᱾ C ᱨᱮᱱᱟᱜ ᱵᱤᱯᱚᱨᱤᱛ ᱦᱩᱭᱩᱜ ᱠᱟᱱᱟ E, ᱛᱟᱦᱞᱮ A ᱨᱮᱱᱟᱜ ᱵᱤᱯᱚᱨᱤᱛ F ᱠᱟᱱᱟ᱾ ᱛᱟᱦᱞᱮ ᱱᱚᱰᱮ ᱢᱤᱫᱴᱮᱱ ᱦᱚᱸ ᱚᱱᱠᱟ ᱵᱚᱱ ᱧᱮᱞ ᱢᱟ, ᱢᱤᱫᱴᱮᱱ ᱦᱚᱸ ᱚᱯᱥᱮᱱ ᱵᱟᱝ ᱢᱤᱞᱟᱜ ᱠᱟᱱᱟ ᱡᱮ ᱵᱤᱯᱚᱨᱤᱛ ᱥᱟᱵ, ᱢᱟᱱᱮ ᱵᱤᱯᱚᱨᱤᱛ ᱡᱟᱦᱟᱸ ᱢᱮᱱᱟᱜ ᱟᱠᱟᱫᱟ ᱡᱮ ᱚᱱᱟ ᱠᱚ ᱠᱟᱛᱮ ᱢᱤᱫᱴᱮᱱ ᱦᱚᱸ ᱚᱯᱥᱮᱱ ᱵᱟᱝ ᱮᱞᱤᱢᱤᱱᱮᱴᱚᱜᱼᱟ᱾ ᱩᱱ ᱨᱮᱫᱚ ᱪᱮᱫ ᱯᱨᱚᱥᱮᱥ ᱵᱚᱱ ᱪᱟᱹᱞᱩᱭᱟ? ᱩᱱ ᱨᱮᱫᱚ ᱵᱚᱱ ᱧᱮᱞᱟ ᱡᱮ ᱠᱞᱚᱠᱣᱟᱭᱤᱡ ᱢᱮᱱᱟᱜᱼᱟ ᱥᱮ ᱮᱱᱴᱤ ᱠᱞᱚᱠᱣᱟᱭᱤᱡ ᱢᱮᱱᱟᱜ ᱟᱠᱟᱫᱟ᱾ ᱠᱟᱨᱚᱱ ᱱᱚᱰᱮ ᱡᱩᱫᱤ ᱵᱚᱱ ᱧᱮᱞᱟ B ᱟᱨ D, ᱚᱠᱟ ᱚᱯᱥᱮᱱ ᱨᱮᱦᱚᱸ B ᱟᱨ D ᱢᱤᱫ ᱥᱟᱶᱛᱮ ᱵᱟᱹᱱᱩᱜ ᱟᱠᱟᱫᱟ, ᱠᱤᱝᱵᱟ C ᱟᱨ E, ᱚᱠᱟ ᱚᱯᱥᱮᱱ ᱨᱮᱦᱚᱸ C ᱟᱨ E ᱢᱤᱫ ᱥᱟᱶᱛᱮ ᱵᱟᱹᱱᱩᱜ ᱟᱠᱟᱫᱟ, ᱠᱤᱝᱵᱟ A ᱟᱨ F, ᱚᱠᱟ ᱚᱯᱥᱮᱱ ᱨᱮᱦᱚᱸ ᱢᱤᱫ ᱥᱟᱶᱛᱮ A ᱟᱨ F ᱵᱟᱹᱱᱩᱜ ᱟᱠᱟᱫᱟ᱾ ᱛᱟᱦᱚᱞᱮ ᱪᱤᱠᱟᱹ ᱛᱮᱵᱚᱱ ᱮᱞᱤᱢᱤᱱᱮᱴᱟ? ᱩᱱ ᱨᱮᱫᱚ ᱵᱚᱱ ᱧᱮᱞᱟ ᱡᱮ ᱚᱠᱟᱴᱟᱜ ᱠᱞᱚᱠᱣᱟᱭᱤᱡ ᱢᱮᱱᱟᱜ ᱟᱠᱟᱫᱟ ᱟᱨ ᱚᱠᱟᱴᱟᱜ ᱮᱱᱴᱤ ᱠᱞᱚᱠᱣᱟᱭᱤᱡ ᱢᱮᱱᱟᱜ ᱟᱠᱟᱫᱟ᱾ ᱡᱮᱢᱚᱱ ᱯᱨᱚᱛᱷᱚᱢ ᱚᱯᱥᱮᱱ ᱢᱮᱱᱟᱜ ᱟᱠᱟᱫᱟ ᱪᱮᱫ? A, A, B, C᱾ A, B, C ᱡᱩᱫᱤ ᱵᱚᱱ ᱧᱮᱞᱟ, ᱱᱚᱣᱟ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ ᱛᱟᱦᱞᱮ ᱱᱚᱰᱮ ᱪᱮᱫ ᱢᱮᱱᱟᱜ ᱟᱠᱟᱫᱟ? A, B, C ᱡᱩᱫᱤ ᱵᱚᱱ ᱧᱮᱞᱟ, ᱛᱟᱦᱞᱮ ᱠᱷᱟᱱ ᱦᱩᱭᱩᱜ ᱠᱟᱱᱟ ᱠᱞᱚᱠᱣᱟᱭᱤᱡ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱟᱨ ᱢᱤᱫ ᱫᱷᱟᱣ ᱞᱟᱹᱭ ᱵᱮᱱ ᱥᱮ᱾ ᱱᱚᱣᱟ ᱡᱮᱢᱚᱱ ᱱᱚᱣᱟ ᱴᱷᱮᱱ ᱠᱷᱚᱱ ᱡᱩᱫᱤ ᱵᱚᱱ ᱥᱩᱨᱩᱭᱟ, ᱚᱯᱥᱮᱱ A ᱡᱩᱫᱤ ᱵᱚᱱ ᱧᱮᱞᱟ, ᱱᱚᱰᱮ ᱪᱮᱫ ᱢᱮᱱᱟᱜ ᱟᱠᱟᱫᱟ? A, B ᱟᱨ C ᱢᱮᱱᱟᱜ ᱟᱠᱟᱫᱟ᱾ ᱛᱟᱦᱞᱮ A, B, C ᱡᱩᱫᱤᱧ ᱟᱹᱪᱩᱨᱚᱜᱼᱟ, ᱛᱟᱦᱞᱮ ᱛᱤᱱᱟᱹᱜ, ᱪᱮᱫ ᱞᱮᱠᱟ ᱦᱩᱭᱩᱜ ᱠᱟᱱᱟ? A, B, C anti clock ᱦᱩᱭᱩᱜ ᱠᱟᱱᱟ ᱚᱱᱟ ᱫᱚ᱾ ᱮᱱᱴᱤ ᱠᱞᱚᱠᱣᱟᱭᱤᱡ᱾ ᱟᱨ ᱱᱚᱰᱮ ᱡᱩᱫᱤᱧ ᱧᱮᱞᱟ A, B, C ᱪᱮᱫ ᱢᱮᱱᱟᱜ ᱟᱠᱟᱫᱟ? A, B, C ᱡᱩᱫᱤᱧ ᱧᱮᱞᱟ ᱱᱚᱰᱮ ᱠᱞᱚᱠᱣᱟᱭᱤᱡ᱾ ᱠᱞᱚᱠᱣᱟᱭᱤᱡ ᱢᱮᱱᱟᱜ ᱟᱠᱟᱫᱟ᱾ ᱛᱟᱦᱞᱮ ᱱᱚᱰᱮ ᱠᱷᱚᱱᱟᱜ ᱱᱚᱣᱟ ᱚᱯᱥᱮᱱ ᱫᱚ ᱮᱞᱤᱢᱤᱱᱮᱴ ᱮᱱᱟ᱾ ᱟᱪᱪᱷᱟ, ᱪᱮᱫ ᱢᱮᱱᱟᱜ ᱟᱠᱟᱫᱟ ᱱᱚᱰᱮ? D, E, F᱾ ᱟᱨ ᱱᱚᱰᱮ ᱪᱮᱫ ᱢᱮᱱᱟᱜ ᱟᱠᱟᱫ ᱛᱤᱧᱟᱹ? D, E, F᱾ ᱛᱟᱦᱞᱮ D, E, F ᱱᱚᱰᱮ ᱪᱮᱫ ᱞᱮᱠᱟ ᱢᱮᱱᱟᱜ ᱟᱠᱟᱫᱟ? D, E, F ᱦᱩᱭᱩᱜ ᱠᱟᱱᱟ ᱮᱱᱴᱤ ᱠᱞᱚᱠᱣᱟᱭᱤᱡ᱾ ᱴᱷᱤᱠ ᱛᱚ? D, E ᱟᱨ F anti clockwise. Clockwise ᱢᱟᱱᱮ ᱦᱩᱭᱩᱜ ᱠᱟᱱᱟ ᱜᱷᱚᱲᱤᱨ ᱠᱟᱴᱟ ᱡᱟᱦᱟᱸ ᱥᱮᱫ ᱠᱷᱚᱱ ᱟᱹᱪᱩᱨᱚᱜ ᱠᱟᱱᱟ ᱚᱱᱛᱮ ᱠᱷᱚᱱᱟᱜ, ᱟᱨ ᱮᱱᱴᱤ ᱠᱞᱚᱠᱣᱟᱭᱤᱡ ᱦᱩᱭᱩᱜ ᱠᱟᱱᱟ ᱡᱮ ᱜᱷᱚᱲᱤᱨ ᱠᱟᱴᱟ ᱡᱟᱦᱟᱸ ᱥᱮᱫ ᱠᱷᱚᱱᱟᱜ, ᱢᱟᱱᱮ ᱵᱟᱝ ᱟᱹᱪᱩᱨᱚᱜᱼᱟ ᱚᱱᱛᱮ ᱠᱷᱚᱱᱟᱜ, ᱜᱷᱚᱲᱤᱨ ᱠᱟᱴᱟ ᱨᱮᱱᱟᱜ ᱵᱤᱯᱚᱨᱤᱛ ᱫᱤᱠ ᱡᱟᱦᱟᱸ ᱦᱩᱭᱩᱜ ᱠᱟᱱᱟ᱾ ᱛᱟᱦᱞᱮ D, E, F ᱱᱚᱰᱮ ᱫᱚ ᱪᱮᱫ ᱦᱩᱭᱩᱜ ᱠᱟᱱᱟ? ᱮᱱᱴᱤ ᱠᱞᱚᱠᱣᱟᱭᱤᱡ᱾ ᱟᱨ ᱱᱚᱰᱮ ᱪᱮᱫ ᱢᱮᱱᱟᱜ ᱟᱠᱟᱫᱟ? D, E, F᱾ ᱱᱚᱣᱟ ᱫᱚ ᱦᱩᱭᱩᱜ ᱠᱟᱱᱟ D, E, F ᱦᱩᱭᱩᱜ ᱠᱟᱱᱟ ᱪᱮᱫ? ᱠᱞᱚᱠᱣᱟᱭᱤᱡ᱾ ᱵᱩᱡᱷᱟᱹᱣ ᱧᱟᱢ ᱠᱟᱱᱟ? ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ᱾ ᱦᱮᱞᱳ᱾ ᱦᱮᱸ ᱜᱚᱢᱠᱮ, ᱟᱨ ᱢᱤᱫ ᱡᱚᱠᱷᱟ᱾ ᱱᱚᱰᱮ ᱡᱮᱢᱚᱱ, ᱱᱚᱰᱮ ᱪᱮᱫ ᱵᱚᱱ ᱢᱮᱱᱟᱜ ᱟᱠᱟᱫᱟ? D, E ᱟᱨ F ᱢᱮᱱᱟᱜ ᱟᱠᱟᱫᱟ᱾ ᱟᱨ D, E, F ᱡᱩᱫᱤᱢ ᱧᱮᱞᱟ, ᱛᱟᱦᱞᱮ D, E, F ᱱᱚᱰᱮ ᱪᱮᱫ ᱢᱮᱱᱟᱜ ᱟᱠᱟᱫᱟ? ᱠᱞᱚᱠᱣᱟᱭᱤᱡ ᱟᱹᱪᱩᱨᱚᱜ ᱠᱟᱱᱟ, D, E, F clockwise. ᱟᱨ ᱱᱚᱰᱮ ᱡᱩᱫᱤ ᱵᱚᱱ ᱧᱮᱞᱟ, D, E, F ᱪᱤᱠᱟᱹᱜ ᱠᱟᱱᱟ? D, E, F, ᱱᱚᱣᱟ ᱠᱟᱱᱟ D, E ᱟᱨ F᱾ ᱱᱚᱰᱮ ᱪᱮᱫ ᱞᱮᱠᱟ ᱢᱮᱱᱟᱜ ᱟᱠᱟᱫᱟ? D, E ᱟᱨ F ᱦᱩᱭᱩᱜ ᱠᱟᱱᱟ ᱮᱱᱴᱤ ᱠᱞᱚᱠᱣᱟᱭᱤᱡ, ᱟᱨ ᱱᱚᱰᱮ ᱫᱚ ᱢᱮᱱᱟᱜ ᱟᱠᱟᱫᱟ ᱠᱞᱚᱠᱣᱟᱭᱤᱡ᱾ ᱛᱟᱦᱞᱮ ᱱᱚᱰᱮ ᱠᱷᱚᱱᱟᱜ ᱦᱚᱸ ᱚᱯᱥᱮᱱ B ᱦᱚᱸ ᱮᱞᱤᱢᱤᱱᱮᱴ ᱮᱱᱟ᱾ ᱵᱩᱡᱷᱟᱹᱣ ᱧᱟᱢ ᱠᱟᱱᱟ? ᱦᱮᱸ ᱜᱚᱢᱠᱮ᱾ ᱟᱪᱪᱷᱟ, ᱱᱮᱠᱥᱴ ᱡᱩᱫᱤ ᱵᱚᱱ ᱧᱮᱞᱟ, A, D, option D ᱦᱩᱭᱩᱜᱼᱟ ᱜᱚᱢᱠᱮ, ᱚᱯᱥᱮᱱ D᱾ ᱟᱪᱪᱷᱟ, ᱪᱮᱫ ᱤᱧ ᱢᱮᱱ ᱠᱮᱫᱟ ᱡᱮ ᱱᱚᱜᱼᱚᱭ ᱱᱚᱣᱟ ᱡᱟᱦᱟᱸ A ᱢᱮᱱᱟᱜ ᱟᱠᱟᱫᱟ, ᱛᱟᱦᱞᱮ A ᱞᱟᱛᱟᱨ ᱨᱮ ᱡᱚᱠᱷᱚᱱ ᱡᱩᱫᱤ ᱵᱚᱱ ᱦᱤᱥᱟᱹᱵᱟ, ᱛᱟᱦᱞᱮ ᱱᱚᱣᱟ A ᱞᱟᱛᱟᱨ A ᱵᱚᱱ ᱥᱟᱵ ᱫᱟᱲᱮᱭᱟᱜᱼᱟ ᱦᱤᱥᱟᱹᱵ ᱨᱮᱱᱟᱜ ᱥᱩᱵᱤᱫᱷᱟ ᱛᱮ᱾ ᱟᱨ ᱱᱚᱜᱼᱚᱭ ᱡᱮᱢᱚᱱ F ᱢᱮᱱᱟᱜ ᱟᱠᱟᱫᱟ, ᱡᱩᱫᱤ ᱵᱚᱱ ᱠᱚᱠᱷᱚᱱᱳ ᱠᱚ ᱥᱟᱵ ᱞᱟᱜᱟᱜᱼᱟ, ᱛᱟᱦᱞᱮ ᱠᱷᱟᱱ ᱫᱚ ᱱᱚᱣᱟ ᱪᱮᱛᱟᱱ ᱨᱮ F ᱵᱚᱱ ᱥᱟᱵ ᱫᱟᱲᱮᱭᱟᱜᱼᱟ᱾ ᱪᱮᱫ ᱢᱮᱱᱟᱜ ᱟᱠᱟᱫᱟ? A, D, C, ᱭᱟ᱾ ᱱᱚᱰᱮ ᱡᱩᱫᱤ A ᱤᱧ ᱟᱬᱜᱚᱭᱟ, ᱛᱟᱦᱞᱮ A, A, C, A, C, D ᱦᱩᱭᱩᱜ ᱠᱟᱱᱟ᱾ A, C, D, ᱱᱚᱣᱟ ᱫᱚ ᱦᱩᱭᱩᱜ ᱠᱟᱱᱟ ᱠᱞᱚᱠᱣᱟᱭᱤᱡ᱾ ᱠᱞᱚᱠᱣᱟᱭᱤᱡ᱾ ᱟᱨ ᱱᱚᱣᱟ ᱫᱚ ᱪᱮᱫ ᱠᱟᱱᱟ? A, D, C ᱫᱚ ᱦᱩᱭᱩᱜ ᱠᱟᱱᱟ, ᱚ, ᱥᱚᱨᱤ᱾ ᱜᱚᱝᱠᱮ, ᱮᱱᱥᱟᱨ ᱢᱟ ᱮᱱᱴᱤ ᱠᱞᱚᱠᱣᱟᱭᱤᱡ ᱛᱚ ᱦᱩᱭᱩᱜ ᱠᱟᱱᱟ᱾ ᱱᱚᱣᱟ ᱫᱚ ᱮᱱᱴᱤ, ᱮᱠᱪᱩᱭᱮᱞᱤ A, C, D, ᱱᱚᱣᱟ A, C, D ᱫᱚ ᱦᱩᱭᱩᱜ ᱠᱟᱱᱟ ᱠᱞᱚᱠᱣᱟᱭᱤᱡ ᱟᱨ A, C, D ᱫᱚ ᱦᱩᱭᱩᱜ ᱠᱟᱱᱟ ᱮᱱᱴᱤ ᱠᱞᱚᱠᱣᱟᱭᱤᱡ, ᱴᱷᱤᱠ ᱛᱚ? ᱮᱱᱴᱤ ᱠᱞᱚᱠᱣᱟᱭᱤᱡ, ᱦᱮᱸ᱾ ᱦᱮᱸ᱾ A, C, D ᱪᱮᱫ ᱠᱟᱱᱟ? ᱮᱱᱴᱤ ᱠᱞᱚᱠᱣᱟᱭᱤᱡ᱾ ᱟᱨ ᱱᱚᱰᱮ ᱫᱚ A, C, D ᱪᱮᱫ ᱦᱩᱭᱩᱜ ᱠᱟᱱᱟ? ᱠᱞᱚᱠᱣᱟᱭᱤᱡ᱾ ᱛᱟᱦᱞᱮ ᱱᱚᱣᱟ ᱚᱯᱥᱮᱱ ᱦᱚᱸ ᱱᱚᱰᱮ ᱠᱷᱚᱱᱟᱜ ᱮᱞᱤᱢᱤᱱᱮᱴ ᱮᱱᱟ᱾ ᱛᱟᱦᱞᱮ ᱥᱟᱨᱮᱡ ᱮᱱᱟ ᱡᱟᱦᱟᱸᱴᱟᱜ, ᱚᱱᱟ ᱜᱮ ᱱᱤᱥᱪᱚᱭ ᱦᱩᱭᱩᱜᱼᱟ᱾ ᱚᱯᱥᱮᱱ D ᱦᱩᱭᱩᱜᱼᱟ᱾ ᱚᱯᱥᱮᱱ D ᱡᱩᱫᱤ ᱵᱚᱱ ᱧᱮᱞᱟ, ᱱᱚᱣᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱪᱮᱫ ᱢᱮᱱᱟᱜ ᱟᱠᱟᱫᱟ? A, C, D᱾ ᱦᱩᱭᱩᱜᱼᱟ᱾ A, C, D᱾ Clockwise. ᱱᱚᱰᱮ A, C, D ᱡᱮᱢᱚᱱ ᱠᱞᱚᱠᱣᱟᱭᱤᱡ, ᱛᱟᱦᱞᱮ A, C, D ᱦᱩᱭᱩᱜ ᱠᱟᱱᱟ ᱠᱞᱚᱠᱣᱟᱭᱤᱡ᱾ ᱛᱟᱦᱞᱮ ᱚᱯᱥᱮᱱ D ᱜᱮ ᱦᱩᱭᱩᱜ ᱠᱟᱱ ᱛᱟᱵᱚᱱᱟ᱾ ᱟᱨ ᱜᱚᱝᱠᱮ, ᱱᱚᱣᱟ ᱫᱚ ᱪᱤᱠᱟ ᱛᱮᱞᱮ ᱵᱩᱡᱟ ᱡᱮ ᱢᱤᱫᱴᱮᱱ ᱯᱚᱨ ᱞᱮ ᱥᱟᱵ ᱠᱚᱣᱟ ᱥᱮ ᱵᱟᱨᱭᱟ ᱯᱚᱨ, ᱚᱱᱟ ᱵᱤᱯᱚᱨᱤᱛ? ᱵᱤᱯᱚᱨᱤᱛ, ᱱᱚᱜᱼᱚᱭ ᱱᱚᱣᱟ ᱳᱯᱮᱱ ᱰᱟᱭᱤᱥ ᱠᱷᱮᱛᱨᱮ ᱨᱮᱫᱚ ᱡᱩᱫᱤ ᱱᱚᱝᱠᱟ ᱛᱟᱦᱮᱱᱟ, ᱡᱮᱢᱚᱱ ᱳᱯᱮᱱ ᱨᱮᱥ ᱨᱮ ᱡᱟᱦᱟᱸ ᱛᱤᱱᱟᱹᱜ ᱜᱮᱵᱚᱱ ᱧᱮᱞ ᱠᱮᱫᱟ, ᱱᱚᱣᱟ ᱨᱮ ᱱᱚᱜᱼᱚ ᱱᱚᱝᱠᱟᱱᱟᱜ ᱯᱨᱚᱥᱮᱥ, ᱱᱚᱜᱼᱚ ᱱᱚᱣᱟ ᱡᱟᱦᱟᱸ ᱠᱚ ᱢᱮᱱᱟᱜ ᱟᱠᱟᱫᱟ, ᱚᱱᱟ ᱨᱮᱫᱚ ᱵᱚᱱ ᱥᱟᱵᱟ ᱡᱮ ᱢᱟᱱᱮ ᱮᱠᱴᱟᱨ ᱯᱚᱨ ᱮᱠᱴᱟ ᱡᱩᱫᱤ ᱵᱟᱝ ᱛᱟᱦᱮᱱᱟ ᱟᱨᱠᱤ, ᱱᱚᱰᱮ ᱡᱮᱢᱚᱱ ᱵᱟᱨᱭᱟ ᱜᱮ ᱢᱮᱱᱟᱜ ᱟᱠᱟᱫᱟ, ᱛᱟᱦᱞᱮ ᱯᱮᱭᱟ ᱛᱚ ᱵᱟᱹᱱᱩᱜ ᱟᱠᱟᱫᱟ, ᱛᱟᱦᱞᱮ ᱚᱱᱟ ᱠᱷᱮᱛᱨᱮ ᱨᱮᱫᱚ ᱡᱤ ᱢᱮᱛᱷᱚᱰ ᱵᱚᱱ ᱞᱟᱜᱟᱣᱟ᱾ ᱟᱨ ᱡᱩᱫᱤ ᱯᱮᱭᱟ ᱠᱟᱛᱮ ᱛᱟᱦᱮᱱ, ᱡᱮᱢᱚᱱ ᱱᱚᱜᱼᱚᱭ ᱚᱞᱴᱟᱨᱱᱮᱴ ᱥᱟᱨᱯᱷᱮᱥ, ᱢᱤᱫᱴᱮᱱ ᱯᱚᱨᱮ ᱢᱤᱫᱴᱮᱱ ᱡᱟᱦᱟᱸ ᱢᱮᱱᱟᱜ ᱟᱠᱟᱫᱟ, ᱚᱱᱟ ᱜᱮ ᱦᱩᱭᱩᱜ ᱠᱟᱱᱟ ᱚᱯᱳᱡᱤᱴ ᱥᱟᱨᱯᱷᱮᱥ᱾ ᱵᱩᱡᱷᱟᱹᱣ ᱧᱟᱢ ᱠᱟᱱᱟ? ᱛᱟᱦᱞᱮ ᱚᱠᱟᱴᱟᱜ ᱨᱮ ᱡᱤ ᱢᱮᱛᱷᱚᱰ ᱵᱚᱱ ᱞᱟᱜᱟᱣᱟ ᱟᱨ ᱚᱠᱟᱴᱟᱜ ᱨᱮ ᱚᱞᱴᱟᱨᱱᱮᱴ ᱥᱟᱨᱯᱷᱮᱥ ᱵᱚᱱ ᱞᱟᱜᱟᱣᱟ, ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱜᱚᱝᱠᱮ, ᱩᱞᱞᱮᱠᱷ ᱛᱟᱦᱮᱱᱟ ᱠᱤ ᱚᱱᱠᱟ? ᱵᱟᱝ, ᱠᱳᱱᱳ ᱩᱞᱞᱮᱠᱷ ᱫᱚ ᱵᱟᱝ ᱛᱟᱦᱮᱱᱟ᱾ ᱱᱤᱡᱮᱛᱮ ᱱᱚᱣᱟ ᱫᱚ ᱯᱨᱚᱥᱮᱥ ᱫᱚ ᱮᱠᱪᱩᱭᱮᱞᱤ ᱱᱤᱡᱮ, ᱱᱚᱣᱟ ᱫᱚ ᱥᱚᱞᱵᱷ ᱨᱮᱱᱟᱜ ᱫᱚ ᱱᱤᱡᱮᱨᱟᱜ ᱯᱨᱚᱥᱮᱥ ᱜᱮ ᱞᱟᱜᱟᱣ ᱦᱩᱭᱩᱜᱼᱟ᱾ ᱚᱸᱰᱮ ᱫᱚ ᱠᱳᱱᱳ ᱵᱟᱝ ᱛᱟᱦᱮᱱᱟ ᱡᱮ ᱱᱚᱣᱟ ᱫᱚ ᱪᱮᱫ ᱢᱮᱛᱷᱚᱰ ᱛᱮᱢ ᱞᱟᱜᱟᱣᱟ ᱥᱮ ᱪᱮᱫ ᱢᱮᱛᱷᱚᱰ ᱛᱮᱢ ᱥᱚᱞᱵᱷᱟ, ᱚᱱᱟ ᱠᱚᱫᱚ ᱵᱟᱝ ᱛᱟᱦᱮᱱᱟ᱾ ᱟᱢ ᱫᱚ ᱧᱮᱞ ᱠᱟᱛᱮ ᱵᱩᱡᱽ ᱞᱟᱜᱟᱣ ᱟᱢᱟ ᱡᱮ ᱚᱠᱟᱴᱟᱜ ᱢᱮᱛᱷᱚᱰ ᱛᱤᱧ ᱥᱚᱞᱵᱷᱟ ᱟᱨᱠᱤ᱾ ᱡᱮᱢᱚᱱ ᱱᱚᱣᱟ ᱨᱮ ᱢᱤᱫᱴᱮᱱ ᱯᱚᱨ ᱢᱟᱱᱮ ᱪᱷᱚᱵᱤ ᱧᱮᱞ ᱠᱟᱛᱮ ᱜᱮ ᱵᱩᱡᱽ᱾ ᱦᱳᱭ᱾ ᱛᱟᱦᱞᱮ ᱱᱚᱣᱟ ᱡᱮᱦᱮᱛᱩ ᱯᱮᱭᱟ ᱠᱟᱛᱮ ᱢᱮᱱᱟᱜ ᱟᱠᱟᱫᱟ, ᱛᱟᱦᱞᱮ ᱯᱮᱭᱟ ᱠᱟᱛᱮ ᱢᱮᱱᱟᱜ ᱟᱠᱟᱫᱟ, ᱢᱟᱱᱮ ᱢᱤᱫᱴᱮᱱ ᱯᱚᱨ ᱢᱤᱫᱴᱮᱱ ᱡᱟᱦᱟᱸ ᱢᱮᱱᱟᱜ ᱟᱠᱟᱫᱟ, ᱚᱱᱟ ᱜᱮ ᱦᱩᱭᱩᱜ ᱠᱟᱱᱟ ᱵᱤᱯᱚᱨᱤᱛ ᱥᱟᱨᱯᱷᱮᱥ᱾ ᱢᱤᱫᱴᱮᱱ ᱯᱚᱨᱮ ᱢᱤᱫᱴᱮᱱ ᱡᱟᱦᱟᱸ ᱦᱩᱭᱩᱜ ᱠᱟᱱᱟ, ᱚᱱᱟ ᱵᱤᱯᱚᱨᱤᱛ ᱥᱟᱨᱯᱷᱮᱥ᱾ ᱟᱨ ᱱᱚᱜᱼᱚᱭ ᱱᱚᱝᱠᱟᱱᱟᱜ ᱠᱷᱮᱛᱨᱮ ᱫᱚ ᱚᱱᱟ ᱡᱤ ᱢᱮᱛᱷᱚᱰ ᱵᱚᱱ ᱞᱟᱜᱟᱣᱟ᱾ ᱟᱪᱪᱷᱟ, ᱟᱨ ᱱᱚᱣᱟ ᱦᱚᱸ ᱥᱟᱵ ᱞᱟᱜᱟᱣ ᱟᱵᱚᱱ ᱡᱮ ᱚᱠᱟᱴᱟᱜ ᱯᱨᱚᱥᱮᱥ ᱛᱮᱠᱚ ᱥᱚᱞᱵᱷ ᱟᱠᱟᱫᱟ, ᱡᱮ ᱡᱮᱢᱚᱱ ᱪᱮᱫ ᱵᱚᱱ ᱵᱟᱲᱟᱭᱟ ᱡᱮ ᱴᱩ ᱚᱯᱳᱡᱤᱴ ᱥᱟᱨᱯᱷᱮᱥ ᱛᱤᱱ ᱨᱮᱦᱚᱸ ᱢᱤᱫ ᱥᱟᱶᱛᱮ ᱵᱟᱝ ᱧᱮᱞᱚᱜᱼᱟ, ᱛᱤᱱ ᱨᱮᱦᱚᱸ ᱢᱤᱫ ᱥᱟᱶᱛᱮ ᱵᱟᱝ ᱫᱟᱱᱟᱝᱚᱜᱼᱟ᱾ ᱛᱟᱦᱞᱮ ᱱᱚᱣᱟ ᱠᱚ ᱠᱷᱮᱛᱨᱮ ᱫᱚ ᱪᱤᱠᱟᱹᱜ ᱠᱟᱱᱟ ᱡᱮ ᱚᱠᱟᱴᱟᱜ ᱦᱚᱸ ᱢᱤᱫᱴᱮᱱ ᱦᱚᱸ ᱚᱯᱥᱮᱱ ᱵᱟᱝ ᱮᱞᱤᱢᱤᱱᱮᱴᱚᱜ ᱠᱟᱱᱟ, ᱩᱱ ᱨᱮᱫᱚ ᱵᱚᱱ ᱪᱤᱠᱟᱹᱭᱟ ᱡᱮ ᱚᱠᱟᱴᱟᱜ ᱱᱚᱜᱼᱚᱭ ᱠᱞᱚᱠᱣᱟᱭᱤᱡ ᱵᱚᱱ ᱟᱹᱪᱩᱨᱟ, ᱭᱟ ᱮᱱᱴᱤ ᱠᱞᱚᱠᱣᱟᱭᱤᱡ᱾ ᱟᱪᱪᱷᱟ, ᱱᱚᱣᱟᱴᱟᱜ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ ᱟᱨᱠᱤ, ᱚᱠᱟᱴᱟᱜ ᱚᱯᱥᱮᱱ ᱴᱷᱤᱠᱚᱜᱼᱟ᱾ ᱱᱚᱣᱟ ᱫᱚ ᱮᱠᱪᱩᱭᱮᱞᱤ ᱠᱞᱚᱠᱣᱟᱭᱤᱡ ᱮᱱᱴᱤ ᱠᱞᱚᱠᱣᱟᱭᱤᱡ ᱚᱱᱩᱡᱟᱭᱤ ᱛᱮ ᱥᱚᱞᱵᱷᱚᱜᱼᱟ᱾ ᱛᱟᱦᱞᱮ ᱱᱚᱣᱟ ᱫᱚ ᱮᱠᱪᱩᱭᱮᱞᱤ ᱫᱚ ᱚᱱᱠᱟᱱ ᱯᱨᱚᱥᱱᱚ ᱫᱚ ᱵᱟᱝ ᱠᱟᱱᱟ ᱡᱮ ᱵᱤᱯᱚᱨᱤᱛ ᱥᱟᱨᱯᱷᱮᱥ ᱵᱚᱱ ᱠᱮᱱᱥᱮᱞ ᱫᱟᱲᱮᱭᱟᱜᱼᱟ ᱠᱤᱝᱵᱟ ᱵᱤᱯᱚᱨᱤᱛ ᱥᱟᱨᱯᱷᱮᱥ ᱧᱮᱞ ᱠᱟᱛᱮ ᱦᱟᱸᱜ ᱵᱚᱱ ᱚᱯᱥᱮᱱ ᱵᱚᱱ ᱮᱞᱤᱢᱤᱱᱮᱴᱟ᱾ ᱚᱱᱟ ᱞᱟᱹᱭ ᱫᱚᱦᱚ ᱟᱯᱮ ᱠᱟᱱᱟ ᱡᱮ ᱱᱚᱣᱟ ᱫᱚ ᱮᱠᱪᱩᱭᱮᱞᱤ ᱠᱞᱚᱠᱣᱟᱭᱤᱡ ᱮᱱᱴᱤ ᱠᱞᱚᱠᱣᱟᱭᱤᱡ ᱛᱮ ᱥᱚᱞᱵᱷᱚᱜᱼᱟ᱾ ᱛᱟᱦᱞᱮ ᱠᱷᱟᱱ ᱥᱚᱞᱵᱷ ᱠᱟᱛᱮ ᱞᱟᱹᱭ ᱛᱟᱵᱚᱱ ᱯᱮ ᱚᱠᱟᱴᱟᱜ ᱚᱯᱥᱮᱱ ᱴᱷᱤᱠᱚᱜᱼᱟ᱾ ক্লাসে, ক্লাসে আছি, পরে করবো। ক্লাসে আছি, ক্লাসে আছি। ᱱᱤᱛᱚᱜ ᱚᱱᱛᱮ ᱚᱠᱟᱴᱟᱜ ᱦᱩᱭᱩᱜᱼᱟ? Option D. ᱟᱪᱪᱷᱟ, ᱚᱯᱥᱮᱱ ᱰᱤ᱾ Option D. ᱰᱤ᱾ ᱟᱪᱪᱷᱟ, ᱱᱚᱰᱮ ᱪᱮᱫ ᱢᱮᱱᱟᱜ ᱟᱠᱟᱫᱟ? 1, 2, 3᱾ 1, 2, 3 ᱦᱩᱭᱩᱜ ᱠᱟᱱᱟ ᱮᱱᱴᱤ ᱠᱞᱚᱠᱣᱟᱭᱤᱡ᱾ ᱱᱚᱰᱮ 1, 2, 3 ᱢᱮᱱᱟᱜ ᱟᱠᱟᱫᱟ ᱠᱞᱚᱠᱣᱟᱭᱤᱡ, ᱛᱟᱦᱞᱮ ᱚᱯᱥᱮᱱ ᱮ ᱠᱮᱱᱥᱮᱞ᱾ ᱦᱮᱸ, 2᱾ ᱦᱚᱸ, ᱚᱸᱰᱮ ᱫᱚ ᱥᱚᱡᱟ ᱥᱚᱡᱟ ᱢᱮᱱᱟᱜ ᱫᱚ, ᱛᱟᱦᱞᱮ ᱚᱱᱟ ᱫᱚ ᱪᱮᱫ ᱞᱮᱠᱟ ᱦᱩᱭᱩᱜᱼᱟ? 2, 3, 4, ᱵᱤ ᱚᱯᱥᱮᱱ᱾ ᱚᱯᱥᱮᱱ ᱰᱤ ᱢᱚᱱᱮ ᱦᱩᱭ ᱠᱟᱱᱟ᱾ ᱦᱮᱞᱳ᱾ ᱚᱯᱥᱮᱱ ᱰᱤ ᱦᱩᱭᱩᱜᱼᱟ ᱜᱚᱝᱠᱮ᱾ ᱚᱯᱥᱮᱱ ᱰᱤ ᱫᱚ ᱯᱩᱨᱟᱹᱯᱩᱨᱤ ᱵᱩᱡᱩᱜ ᱠᱟᱱᱟ ᱮᱱᱴᱤ ᱠᱞᱚᱠᱣᱟᱭᱤᱡ᱾ ᱟᱪᱪᱷᱟ, ᱚᱯᱥᱮᱱ 2, 3, 4᱾ 2, 3, 4, 2, 3, 4᱾ ᱟᱪᱪᱷᱟ, ᱱᱚᱣᱟᱴᱟᱜ ᱫᱚ ᱛᱤᱱᱟᱹᱜ ᱦᱩᱭᱩᱜ ᱠᱟᱱ ᱛᱟᱵᱚᱱᱟ? 4, 4, 5, 6᱾ 4, 5, 6, ᱱᱚᱰᱮ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ 4, 5, 6, ᱱᱚᱣᱟ ᱫᱚ ᱦᱩᱭᱩᱜ ᱠᱟᱱᱟ ᱠᱞᱚᱠᱣᱟᱭᱤᱡ᱾ ᱟᱪᱪᱷᱟ, 3, 4, 6, 3, 4, 6, ᱱᱚᱣᱟ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ 3, 4, 6, ᱱᱚᱣᱟ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ ᱢᱟᱱᱮ ᱚᱯᱥᱮᱱ ᱰᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ, ᱛᱟᱭ ᱛᱚ? ᱦᱮᱸ ᱜᱚᱝᱠᱮ᱾ ᱟᱪᱪᱷᱟ, ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ ᱚᱠᱟᱴᱟᱜ ᱦᱩᱭᱩᱜᱼᱟ᱾ ᱭᱟ, ᱱᱚᱰᱮ ᱴᱷᱤᱠ ᱜᱮᱭᱟ᱾ ᱮ ᱵᱤ, ᱛᱟᱦᱚᱞᱮ ᱚᱠᱟᱴᱟᱜ ᱦᱩᱭᱩᱜᱼᱟ? ᱜᱚᱝᱠᱮ, ᱵᱟᱝ ᱧᱮᱞ ᱧᱟᱢᱚᱜ ᱠᱟᱱᱟ᱾ ᱜᱚᱝᱠᱮ, ᱥᱠᱨᱤᱱ ᱵᱟᱝ ᱧᱮᱞᱚᱜ ᱠᱟᱱᱟ᱾ ᱱᱮᱴᱣᱟᱨᱠ ᱮ ᱰᱤᱥᱴᱟᱨᱵ ᱮᱫᱟ᱾ ᱦᱮᱞᱳ᱾ ᱧᱮᱞᱚᱜ ᱠᱟᱱᱟ ᱜᱚᱝᱠᱮ᱾ ᱡᱚᱛᱚ ᱠᱚᱣᱟᱜ ᱜᱮ ᱵᱟᱝ ᱧᱮᱞᱚᱜ ᱠᱟᱱᱟ ᱠᱤ? ᱱᱤᱛᱚᱜ ᱫᱚ ᱧᱮᱞᱚᱜ ᱠᱟᱱᱟ ᱜᱚᱝᱠᱮ᱾ ᱟᱪᱪᱷᱟ, ᱴᱷᱤᱠ᱾ ᱟᱪᱪᱷᱟ, ᱞᱟᱹᱭ ᱛᱟᱵᱚᱱ ᱯᱮ ᱚᱠᱟᱴᱟᱜ ᱴᱷᱤᱠᱚᱜᱼᱟ? ᱵᱟᱨᱭᱟ ᱵᱞᱮᱝᱠ ᱜᱮᱭᱟ, ᱛᱟᱦᱞᱮ ᱵᱞᱮᱝᱠ ᱨᱮᱱᱟᱜ ᱚᱯᱳᱡᱤᱴ ᱦᱚᱸ ᱱᱚᱰᱮ ᱠᱷᱚᱱ ᱵᱚᱱ ᱫᱟᱲᱮᱭᱟᱜᱼᱟ᱾ ᱛᱟᱦᱞᱮ ᱜᱚᱝᱠᱮ, ᱟᱨᱚ ᱵᱟᱝ ᱧᱮᱞᱚᱜ ᱠᱟᱱᱟ᱾ ᱦᱮᱞᱳ᱾ ᱦᱮᱞᱳ᱾ ᱦᱮᱸ, ᱟᱸᱡᱚᱢᱚᱜ ᱠᱟᱱᱟ᱾ ᱞᱟᱹᱭ ᱛᱟᱵᱚᱱ ᱯᱮ᱾ ᱦᱮᱸ, ᱧᱮᱞᱚᱜ ᱠᱟᱱᱟ᱾ ᱦᱮᱸ ᱜᱚᱝᱠᱮ, ᱧᱮᱞᱚᱜ ᱠᱟᱱᱟ᱾ ᱧᱮᱞᱚᱜ ᱠᱟᱱᱟ ᱜᱚᱝᱠᱮ᱾ ᱟᱪᱪᱷᱟ᱾ ᱴᱷᱤᱠ ᱜᱮᱭᱟ, ᱛᱟᱦᱞᱮ ᱪᱮᱫ ᱵᱚᱱ ᱧᱮᱞ ᱮᱫᱟ ᱱᱚᱰᱮ? ᱵᱞᱮᱝᱠ ᱨᱮᱱᱟᱜ ᱚᱯᱳᱡᱤᱴ ᱥᱟᱨᱯᱷᱮᱥ ᱦᱚᱸ ᱵᱞᱮᱝᱠ ᱜᱮᱭᱟ, ᱟᱨ ᱱᱚᱣᱟᱴᱟᱜ ᱵᱞᱮᱝᱠ ᱨᱮᱱᱟᱜ ᱚᱯᱳᱡᱤᱴ ᱥᱟᱨᱯᱷᱮᱥ ᱦᱚᱸ ᱵᱞᱮᱝᱠ ᱜᱮᱭᱟ, ᱛᱟᱭᱛᱚ? ᱛᱟᱦᱞᱮ ᱮ ᱨᱮᱱᱟᱜ ᱵᱤᱯᱚᱨᱤᱛ ᱱᱚᱰᱮ ᱡᱩᱫᱤ ᱡᱤ ᱢᱮᱛᱷᱚᱰ ᱵᱚᱱ ᱞᱟᱜᱟᱣᱟ, ᱛᱟᱦᱞᱮ ᱱᱚᱝᱠᱟ ᱞᱟᱜᱟᱣ ᱜᱟᱱᱚᱜᱼᱟ, ᱵᱟᱨᱭᱟ ᱠᱟᱛᱮᱧ ᱥᱟᱵ ᱮᱫᱟ᱾ ᱛᱟᱦᱞᱮ ᱠᱤᱝᱵᱟ ᱱᱚᱰᱮ ᱵᱞᱮᱝᱠ ᱵᱞᱮᱝᱠ, ᱛᱟᱦᱞᱮ ᱮ ᱨᱮᱱᱟᱜ ᱵᱤᱯᱚᱨᱤᱛ ᱵᱤ ᱦᱩᱭᱩᱜᱼᱟ, ᱱᱚᱣᱟ ᱫᱚᱵᱚᱱ ᱵᱩᱡᱽ ᱫᱟᱲᱮᱭᱟᱜ ᱠᱟᱱᱟ, ᱴᱷᱤᱠ ᱜᱮᱭᱟ? ᱛᱟᱦᱞᱮ ᱱᱚᱰᱮ ᱠᱷᱚᱱᱟᱜ ᱵᱚᱱ ᱪᱤᱠᱟᱹᱭᱟ? ᱮ ᱨᱮᱱᱟᱜ ᱵᱤᱯᱚᱨᱤᱛ ᱵᱤ, ᱛᱟᱦᱞᱮ ᱮ ᱵᱤ ᱢᱤᱫ ᱥᱟᱶᱛᱮ ᱧᱮᱞᱚᱜ ᱠᱟᱱᱟ, ᱢᱟᱱᱮ ᱱᱚᱣᱟ ᱦᱚᱸ ᱵᱟᱝ ᱦᱩᱭᱩᱜᱼᱟ᱾ ᱮ ᱵᱤ ᱢᱤᱫ ᱥᱟᱶᱛᱮ ᱧᱮᱞᱚᱜ ᱠᱟᱱᱟ, ᱢᱟᱱᱮ ᱱᱚᱣᱟ ᱦᱚᱸ ᱵᱟᱝ ᱦᱩᱭᱩᱜᱼᱟ᱾ ᱛᱟᱦᱞᱮ ᱚᱯᱥᱮᱱ ᱰᱤ ᱨᱮ ᱪᱮᱫ ᱢᱮᱱᱟᱜᱼᱟ? ᱚᱯᱥᱮᱱ ᱥᱤ᱾ ᱰᱤ ᱨᱮ ᱪᱮᱫ ᱢᱮᱱᱟᱜ ᱟᱠᱟᱫᱟ? ᱡᱮ ᱮ ᱵᱤ ᱢᱤᱫ ᱥᱟᱶᱛᱮ ᱛᱤᱱ ᱨᱮᱦᱚᱸ ᱵᱟᱝ ᱫᱟᱱᱟᱝᱚᱜᱼᱟ, ᱚᱯᱳᱡᱤᱴ ᱥᱟᱨᱯᱷᱮᱥ ᱮ ᱵᱤ, ᱟᱨ ᱱᱚᱰᱮ ᱫᱚ ᱮ ᱵᱤ ᱚᱠᱟᱴᱟᱜ ᱜᱮ ᱵᱟᱝ ᱧᱮᱞᱚᱜ ᱠᱟᱱᱟ, ᱢᱟᱱᱮ ᱚᱯᱥᱮᱱ ᱰᱤ ᱠᱮᱱᱥᱮᱞ᱾ ᱛᱟᱦᱞᱮ ᱚᱯᱥᱮᱱ ᱥᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱧᱟᱢ ᱠᱟᱱᱟ ᱥᱮ ᱵᱟᱝ ᱞᱟᱹᱭ ᱛᱟᱵᱚᱱ ᱯᱮ ᱦᱟᱸᱜ᱾ ᱟᱫᱚ ᱵᱚᱱ ᱪᱮᱫ ᱠᱮᱫᱟ ᱡᱮ ᱵᱞᱮᱝᱠ ᱨᱮᱱᱟᱜ ᱵᱤᱯᱚᱨᱤᱛ ᱵᱞᱮᱝᱠ, ᱦᱮᱸ ᱜᱚᱢᱠᱮ᱾ ᱱᱚᱣᱟ ᱦᱚᱸ ᱵᱞᱮᱝᱠ ᱨᱮᱱᱟᱜ ᱵᱤᱯᱚᱨᱤᱛ ᱵᱞᱮᱝᱠ ᱦᱩᱭᱩᱜ ᱠᱟᱱᱟ ᱚᱞᱴᱟᱨᱱᱮᱴ ᱥᱟᱨᱯᱷᱮᱥ᱾ ᱛᱟᱦᱞᱮ ᱮ ᱟᱨ ᱵᱤ, ᱛᱟᱦᱞᱮ ᱮ ᱨᱮᱱᱟᱜ ᱵᱤᱯᱚᱨᱤᱛ ᱦᱩᱭᱩᱜ ᱠᱟᱱᱟ ᱵᱤ᱾ ᱟᱨ ᱱᱚᱰᱮ ᱪᱮᱫ ᱢᱮᱱᱟᱜ ᱟᱠᱟᱫᱟ? ᱮ ᱵᱤ ᱢᱤᱫ ᱥᱟᱶᱛᱮ ᱧᱮᱞᱚᱜ ᱠᱟᱱᱟ, ᱵᱤᱯᱚᱨᱤᱛ ᱥᱟᱨᱯᱷᱮᱥ ᱢᱤᱫ ᱥᱟᱶᱛᱮ ᱛᱤᱱ ᱨᱮᱦᱚᱸ ᱵᱟᱝ ᱧᱮᱞᱚᱜᱼᱟ, ᱵᱤᱯᱚᱨᱤᱛ ᱥᱟᱨᱯᱷᱮᱥ ᱢᱤᱫ ᱥᱟᱶᱛᱮ ᱛᱤᱱ ᱨᱮᱦᱚᱸ ᱵᱟᱝ ᱧᱮᱞᱚᱜᱼᱟ, ᱟᱨ ᱵᱤᱯᱚᱨᱤᱛ ᱥᱟᱨᱯᱷᱮᱥ ᱢᱤᱫ ᱥᱟᱶᱛᱮ ᱛᱤᱱ ᱨᱮᱦᱚᱸ ᱵᱟᱝ ᱫᱟᱱᱟᱝᱚᱜᱼᱟ᱾ ᱛᱟᱦᱞᱮ ᱚᱯᱥᱮᱱ ᱢᱤᱫᱴᱮᱱ ᱜᱮ ᱥᱟᱨᱮᱡᱚᱜ ᱠᱟᱱᱟ, ᱚᱯᱥᱮᱱ ᱥᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱴᱷᱤᱠ ᱜᱮᱭᱟ? ᱟᱪᱪᱷᱟ, ᱮᱨᱯᱚᱨᱮ ᱵᱚᱱ ᱧᱮᱞ ᱢᱟ᱾ ᱛᱟᱦᱞᱮ ᱱᱚᱰᱮ ᱠᱷᱚᱱᱟᱜ ᱚᱞᱴᱟᱨᱱᱮᱴ ᱥᱟᱨᱯᱷᱮᱥ, ᱛᱟᱦᱞᱮ ᱮ ᱨᱮᱱᱟᱜ ᱚᱞᱴᱟᱨᱱᱮᱴ ᱦᱩᱭᱩᱜ ᱠᱟᱱᱟ ᱵᱤ, ᱛᱟᱦᱞᱮ ᱮ ᱨᱮᱱᱟᱜ ᱵᱤᱯᱚᱨᱤᱛ ᱦᱩᱭᱩᱜ ᱠᱟᱱᱟ, ᱳ ᱥᱚᱨᱤ, ᱮ ᱨᱮᱱᱟᱜ ᱵᱤᱯᱚᱨᱤᱛ ᱦᱩᱭᱩᱜ ᱠᱟᱱᱟ ᱥᱤ, ᱟᱨ ᱰᱤ ᱨᱮᱱᱟᱜ ᱵᱤᱯᱚᱨᱤᱛ ᱦᱩᱭᱩᱜᱼᱟ ᱤ, ᱟᱨ ᱰᱤ ᱨᱮᱱᱟᱜ ᱵᱤᱯᱚᱨᱤᱛ ᱦᱩᱭᱩᱜ ᱠᱟᱱᱟ ᱤ᱾ ᱟᱨ ᱱᱚᱜᱼᱚ ᱱᱚᱣᱟ ᱡᱩᱫᱤ ᱜᱮᱵᱚᱱ ᱧᱮᱞᱟ, 1, 2, 3, 4, ᱱᱚᱣᱟ ᱡᱮᱦᱮᱛᱩ ᱟᱞᱟᱫᱟ ᱟᱞᱟᱫᱟ ᱢᱮᱱᱟᱜ ᱟᱠᱟᱫᱟ, ᱛᱟᱦᱞᱮ ᱱᱚᱣᱟ ᱡᱩᱫᱤ ᱢᱤᱫ ᱥᱟᱶᱛᱮ ᱵᱚᱱ ᱧᱮᱞ ᱞᱮᱠᱷᱟᱱ ᱪᱮᱫ ᱢᱮᱱᱟᱜ ᱟᱠᱟᱫᱟ? 1, 2, 3, 4, ᱢᱟᱱᱮ 1, 2, 3, 4, ᱠᱞᱚᱠᱣᱟᱭᱤᱡ ᱱᱮᱜᱼᱮ ᱱᱤᱝᱠᱟ ᱥᱟᱨᱯᱷᱮᱥ ᱴᱟᱜ ᱫᱚ ᱧᱮᱞᱚᱜᱼᱟ᱾ ᱡᱮᱦᱮᱛᱩ ᱚᱱᱟ ᱴᱨᱟᱭᱮᱝᱜᱮᱞ, ᱯᱮᱭᱟ ᱴᱨᱟᱭᱮᱝᱜᱮᱞ, ᱯᱩᱱᱭᱟ ᱴᱨᱟᱭᱮᱝᱜᱮᱞ ᱢᱮᱱᱟᱜ ᱟᱠᱟᱫᱟ, ᱛᱟᱦᱞᱮ ᱯᱩᱱᱭᱟ ᱴᱨᱟᱭᱮᱝᱜᱮᱞ ᱡᱚᱠᱷᱚᱱ ᱜᱮ ᱩᱞᱴᱟ ᱥᱟᱭᱤᱰ ᱛᱮ ᱱᱚᱣᱟ ᱫᱚᱵᱚᱱ ᱫᱚᱵᱲᱟᱭᱟ, ᱛᱚᱠᱷᱚᱱ ᱪᱮᱫ ᱧᱮᱞᱚᱜᱼᱟ? 1, 2, 3, ᱠᱞᱚᱠᱣᱟᱭᱤᱡ᱾ ᱟᱪᱪᱷᱟ, ᱛᱟᱦᱞᱮ ᱚᱠᱟᱴᱟᱜ ᱚᱯᱥᱮᱱ? ᱜᱚᱢᱠᱮ, ᱥᱠᱨᱤᱱ ᱵᱟᱝ ᱧᱮᱞᱚᱜ ᱜᱚᱢᱠᱮ, ᱠᱟᱱᱟ᱾ ᱵᱟᱝ ᱧᱮᱞᱚᱜ᱾ ᱟᱪᱪᱷᱟ, ᱧᱮᱞᱚᱜ ᱠᱟᱱᱟ ᱥᱮ ᱵᱟᱝ? ᱱᱤᱛᱚᱜ ᱫᱚ ᱧᱮᱞᱚᱜ ᱠᱟᱱᱟ ᱜᱚᱝᱠᱮ᱾ ᱦᱮᱸ ᱜᱚᱝᱠᱮ, ᱱᱤᱛᱚᱜ ᱫᱚ ᱧᱮᱞᱚᱜ ᱠᱟᱱᱟ᱾ ᱦᱮᱸ, ᱧᱮᱞᱚᱜ ᱠᱟᱱᱟ᱾ ᱛᱟᱦᱚᱞᱮ ᱱᱚᱰᱮ ᱪᱮᱫ ᱵᱚᱱ ᱧᱮᱞ ᱠᱮᱫᱟ? ᱡᱮ A ᱨᱮᱱᱟᱜ ᱵᱤᱯᱚᱨᱤᱛ ᱦᱩᱭᱩᱜ ᱠᱟᱱᱟ C, D ᱨᱮᱱᱟᱜ ᱵᱤᱯᱚᱨᱤᱛ ᱦᱩᱭᱩᱜ ᱠᱟᱱᱟ E, ᱟᱨ B ᱨᱮᱱᱟᱜ ᱵᱤᱯᱚᱨᱤᱛ ᱦᱩᱭᱩᱜᱼᱟ ᱡᱮ ᱱᱚᱣᱟ 1, 2, 3, 4, ᱱᱚᱣᱟ ᱚᱯᱳᱡᱤᱴ ᱥᱟᱭᱤᱰ ᱛᱮ ᱧᱮᱞᱚᱜᱼᱟ ᱟᱨᱠᱤ᱾ ᱛᱟᱦᱚᱞᱮ ᱱᱚᱰᱮ ᱠᱷᱚᱱᱟᱜ ᱵᱚᱱ ᱞᱟᱹᱭ ᱢᱟ ᱚᱠᱟᱴᱟᱜ ᱨᱮᱱᱟᱜ, ᱚᱠᱟᱴᱟᱜ ᱚᱯᱥᱮᱱ ᱴᱷᱤᱠᱚᱜᱼᱟ ᱟᱨᱠᱤ? ᱜᱚᱝᱠᱮ, B ᱴᱷᱤᱠᱚᱜᱼᱟ, B᱾ ᱟᱪᱪᱷᱟ, ᱱᱚᱰᱮ ᱡᱩᱫᱤ ᱵᱚᱱ ᱧᱮᱞᱟ, D ᱨᱮᱱᱟᱜ ᱵᱤᱯᱚᱨᱤᱛ ᱡᱟᱦᱟᱸ E, ᱟᱨ ᱚᱯᱥᱮᱱ A ᱨᱮ D R E ᱢᱤᱫ ᱥᱟᱶᱛᱮ ᱧᱮᱞᱚᱜ ᱠᱟᱱᱟ, ᱛᱟᱦᱞᱮ ᱚᱯᱥᱮᱱ A ᱠᱮᱱᱥᱮᱞᱚᱜᱼᱟ᱾ B ᱨᱮᱱᱟᱜ ᱵᱤᱯᱚᱨᱤᱛ ᱡᱟᱦᱟᱸ ᱢᱮᱱᱟᱜ ᱟᱠᱟᱫᱟ 1, 2, 3, 4, ᱛᱟᱦᱞᱮ B ᱟᱨ 1, 2, 3, 4 ᱡᱟᱦᱟᱸ ᱥᱟᱨᱯᱷᱮᱥ ᱧᱮᱞᱚᱜ ᱠᱟᱱᱟ, ᱚᱱᱟ ᱫᱚ ᱢᱤᱫ ᱥᱟᱶᱛᱮ ᱧᱮᱞᱚᱜ ᱠᱟᱱᱟ B ᱨᱮ, ᱛᱟᱦᱞᱮ ᱚᱱᱟ ᱦᱚᱸ ᱠᱮᱱᱥᱮᱞ ᱮᱱᱟ᱾ A R C, option C ᱨᱮ ᱧᱮᱞᱚᱜ ᱠᱟᱱᱟ ᱢᱤᱫ ᱥᱟᱶᱛᱮ A R C, ᱡᱮᱦᱮᱛᱩ ᱱᱚᱰᱮ ᱚᱯᱳᱡᱤᱴ ᱥᱟᱨᱯᱷᱮᱥ ᱠᱟᱱᱟ, ᱟᱨ ᱱᱚᱰᱮ A R C ᱢᱤᱫ ᱥᱟᱶᱛᱮ ᱧᱮᱞᱚᱜ ᱠᱟᱱᱟ, ᱛᱟᱦᱞᱮ ᱚᱯᱥᱮᱱ C ᱦᱚᱸ ᱠᱮᱱᱥᱮᱞ, ᱛᱟᱦᱞᱮ ᱚᱯᱥᱮᱱ D ᱥᱟᱨᱮᱡᱚᱜ ᱠᱟᱱᱟ, ᱛᱟᱦᱞᱮ ᱚᱱᱟ ᱜᱮ ᱦᱩᱭᱩᱜᱼᱟ᱾ ᱚᱱᱟ B ᱨᱮᱱᱟᱜ ᱫᱚ ᱚᱱᱟ ᱥᱟᱨᱠᱮᱞ ᱠᱟᱱᱟ, ᱚᱯᱳᱡᱤᱴ ᱫᱚ? ᱚᱯᱳᱡᱤᱴ ᱥᱟᱨᱯᱷᱮᱥ, ᱱᱚᱜᱼᱚ ᱱᱚᱣᱟ ᱡᱚᱠᱷᱚᱱ ᱜᱮᱵᱚᱱ ᱫᱚᱵᱲᱟᱭᱟ, ᱱᱚᱜᱼᱚ ᱱᱚᱣᱟ ᱡᱟᱦᱟᱸ ᱳᱯᱮᱱ ᱰᱟᱭᱤᱥ ᱢᱮᱱᱟᱜᱼᱟ, ᱚᱱᱟ ᱡᱚᱠᱷᱚᱱ ᱵᱚᱱ ᱫᱚᱵᱲᱟᱭᱟ, ᱚ, ᱡᱮᱦᱮᱛᱩ ᱯᱮᱭᱟ ᱚᱱᱟ ᱫᱚ ᱠᱨᱚᱥ ᱪᱤᱱᱦᱟᱹ ᱵᱮᱱ ᱮᱢ ᱟᱠᱟᱫ ᱛᱟᱦᱮᱱᱟ, ᱚᱱᱟ ᱫᱚ ᱵᱟᱝ᱾ ᱵᱟᱝ, ᱠᱨᱚᱥ ᱪᱤᱱᱦᱟᱹ ᱫᱚ ᱵᱟᱝ ᱠᱟᱱᱟ, ᱱᱚᱜᱼᱚᱭ ᱡᱮ ᱱᱤᱝᱠᱟᱹ ᱜᱮᱛᱚ ᱧᱮᱞᱚᱜᱼᱟ, ᱱᱚᱣᱟ ᱡᱮᱦᱮᱛᱩ ᱯᱮᱭᱟ ᱴᱨᱟᱭᱮᱝᱜᱮᱞ ᱢᱮᱱᱟᱜ ᱟᱠᱟᱫᱟ, ᱚᱱᱟ ᱡᱩᱫᱤ ᱵᱚᱱ ᱫᱚᱵᱲᱟᱭᱟ, ᱛᱟᱦᱚᱞᱮ ᱠᱷᱟᱱ ᱫᱚ ᱪᱮᱫ ᱞᱮᱠᱟ ᱧᱮᱞᱚᱜᱼᱟ? ᱟᱨ 1, 2, 3, 4 ᱠᱞᱚᱠᱣᱟᱭᱤᱡ ᱟᱹᱪᱩᱨᱚᱜᱼᱟ᱾ ᱟᱪᱪᱷᱟ, ᱱᱮᱠᱥᱴ ᱡᱩᱫᱤ ᱵᱚᱱ ᱧᱮᱞᱟ, ᱛᱟᱦᱚᱞᱮ ᱱᱚᱣᱟ ᱫᱚ ᱚᱠᱟᱴᱟᱜ ᱦᱩᱭᱩᱜᱼᱟ? ᱛᱟᱦᱚᱞᱮ A ᱨᱮᱱᱟᱜ ᱵᱤᱯᱚᱨᱤᱛ ᱦᱩᱭᱩᱜ ᱠᱟᱱᱟ C, A ᱨᱮᱱᱟᱜ ᱵᱤᱯᱚᱨᱤᱛ C, ᱟᱨ D ᱨᱮᱱᱟᱜ ᱵᱤᱯᱚᱨᱤᱛ ᱦᱩᱭᱩᱜᱼᱟ E, ᱛᱟᱦᱚᱞᱮ D ᱨᱮᱱᱟᱜ ᱵᱤᱯᱚᱨᱤᱛ ᱦᱩᱭᱩᱜᱼᱟ E, ᱛᱟᱦᱚᱞᱮ B ᱨᱮᱱᱟᱜ ᱵᱤᱯᱚᱨᱤᱛ ᱫᱚ, B ᱨᱮᱱᱟᱜ ᱵᱤᱯᱚᱨᱤᱛ ᱛᱤᱱᱟᱹᱜ ᱦᱩᱭᱩᱜᱼᱟ? ᱱᱚᱣᱟ ᱡᱩᱫᱤ ᱠᱚᱵᱚᱱ ᱧᱮᱞ ᱠᱷᱟᱱ ᱫᱚ ᱱᱤᱝᱠᱟ ᱢᱤᱫᱴᱮᱱ ᱪᱤᱱᱦᱟᱹ ᱦᱤᱡᱩᱜᱼᱟ, 1, 2, 3, 4, 1, 2, 3, 4, ᱱᱚᱣᱟ ᱦᱚᱸ ᱠᱞᱚᱠᱣᱟᱭᱤᱡ ᱜᱮ ᱢᱮᱱᱟᱜ ᱟᱠᱟᱫᱟ, ᱛᱟᱦᱚᱞᱮ 1, 2, 3, 4, ᱴᱷᱤᱠ ᱜᱮᱭᱟ᱾ ᱛᱟᱦᱞᱮ ᱱᱚᱰᱮ ᱠᱷᱚᱱᱟᱜ ᱚᱠᱟᱴᱟᱜ ᱴᱷᱤᱠᱚᱜᱼᱟ? Option D. Option D. ᱛᱟᱦᱞᱮ ᱰᱤ᱾ ᱰᱤ᱾ ᱟᱨ ᱛᱟᱦᱞᱮ ᱚᱯᱥᱮᱱ ᱮ ᱠᱮᱱᱥᱮᱞᱚᱜ ᱠᱟᱱᱟ, ᱡᱮ ᱵᱤ ᱟᱨ ᱱᱚᱣᱟ ᱢᱤᱫ ᱥᱟᱶᱛᱮ ᱧᱮᱞᱚᱜ ᱠᱟᱱᱟ, ᱛᱟᱦᱞᱮ ᱚᱯᱥᱮᱱ ᱮ ᱱᱚᱰᱮ ᱠᱷᱚᱱᱟᱜ ᱠᱮᱱᱥᱮᱞ᱾ ᱟᱨ ᱰᱤ ᱟᱨ ᱤ ᱱᱚᱰᱮ ᱢᱤᱫ ᱥᱟᱶᱛᱮ ᱧᱮᱞᱚᱜ ᱠᱟᱱᱟ, ᱛᱟᱦᱞᱮ ᱚᱯᱥᱮᱱ ᱰᱤ ᱦᱚᱸ ᱠᱮᱱᱥᱮᱞ᱾ ᱮ ᱟᱨ ᱥᱤ ᱱᱚᱰᱮ ᱢᱤᱫ ᱥᱟᱶᱛᱮ ᱧᱮᱞᱚᱜ ᱠᱟᱱᱟ, ᱛᱟᱦᱞᱮ ᱱᱚᱣᱟ ᱦᱚᱸ ᱠᱮᱱᱥᱮᱞ ᱮᱱᱟ, ᱛᱟᱦᱞᱮ ᱚᱯᱥᱮᱱ ᱵᱤ ᱦᱩᱭᱩᱜ ᱠᱟᱱ ᱛᱟᱵᱚᱱᱟ᱾ ᱟᱪᱪᱷᱟ, ᱰᱟᱭᱤᱥ ᱨᱮᱱᱟᱜ ᱠᱞᱟᱥ ᱫᱚ ᱱᱚᱰᱮ ᱜᱮ ᱢᱟᱱᱮ ᱢᱩᱪᱟᱹᱫ ᱮᱱᱟ, ᱟᱨ ᱮᱴᱟᱜ ᱪᱮᱯᱴᱟᱨ ᱵᱚᱱ ᱥᱩᱨᱩᱭᱟ᱾ ᱴᱷᱤᱠ ᱜᱮᱭᱟ, ᱛᱟᱦᱞᱮ ᱠᱷᱟᱱ ᱫᱚ ᱥᱟᱱᱟᱢ ᱠᱚᱜᱮ ᱥᱟᱹᱜᱩᱱ ᱧᱤᱫᱟᱹ᱾